ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱟᱭᱳ ᱵᱟᱵᱟ ᱞᱟᱹᱛᱩ ᱨᱮᱫᱚ ᱛᱩᱢᱫᱟᱜ ᱴᱟᱢᱟᱠ ᱥᱟᱰᱮ ᱠᱟᱱᱟ᱾ ᱟᱭᱳ ᱵᱟᱵᱟ ᱞᱟᱹᱛᱩ ᱨᱮᱫᱚ ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ, ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ᱾ ᱟᱭᱳ ᱵᱟᱵᱟ ᱞᱟᱹᱛᱩ ᱨᱮᱫᱚ ᱛᱩᱢᱫᱟᱜ ᱴᱟᱢᱟᱠ ᱥᱟᱰᱮ ᱠᱟᱱᱟ᱾ ᱟᱭᱳ ᱵᱟᱵᱟ ᱞᱟᱹᱛᱩ ᱨᱮᱫᱚ ᱛᱩᱢᱫᱟᱜ ᱴᱟᱢᱟᱠ ᱵᱟᱵᱟ ᱟᱹᱛᱩ ᱨᱮᱫᱚ ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ, ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ᱾ ᱟᱭᱳ ᱵᱟᱲᱟᱭ ᱛᱟᱦᱮᱸ ᱠᱟᱱ, ᱵᱟᱵᱟ ᱵᱟᱲᱟᱭ ᱛᱟᱦᱮᱸ ᱠᱟᱱ, ᱟᱭᱳ ᱵᱟᱲᱟᱭ ᱛᱟᱦᱮᱸ ᱠᱟᱱ, ᱵᱟᱵᱟ ᱵᱟᱲᱟᱭ ᱛᱟᱦᱮᱸ᱾ ᱵᱟᱨᱟ ᱵᱩᱨᱩ ᱯᱟᱨᱚᱢ ᱠᱷᱟᱱᱮ ᱵᱟᱹᱞᱤ ᱠᱤᱫᱤ ᱠᱤ, ᱵᱟᱵᱟ ᱵᱟᱲᱟᱭ ᱛᱟᱦᱮᱸ᱾ ᱵᱟᱨᱟ ᱵᱩᱨᱩ ᱯᱟᱨᱚᱢ ᱠᱷᱟᱱᱮ ᱵᱟᱹᱞᱤ ᱠᱤᱫᱤ ᱠᱤ᱾ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱫᱤᱞᱤᱯ ᱦᱮᱢᱵᱽᱨᱚᱢ᱾ 16ᱭᱟᱜ G20 ᱪᱩᱲᱟᱹᱣᱱᱟ ᱦᱮᱞᱢᱮᱞ ᱨᱮ ᱥᱮᱞᱮᱫᱚᱜ ᱞᱟᱹᱜᱤᱫ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱮᱛᱟᱜ ᱨᱳᱢ ᱮ ᱥᱮᱴᱮᱨ ᱟᱠᱟᱱᱟ᱾ ᱤᱴᱟᱞᱤ ᱨᱮᱱ ᱢᱟᱨᱟᱝ ᱢᱚᱱᱛᱨᱤ ᱢᱟᱱᱚᱛᱟᱱ ᱢᱟᱨᱤᱭᱳ ᱫᱨᱟᱜᱷᱤ ᱨᱮᱣᱟᱜ ᱱᱮᱣᱛᱟ ᱨᱮ ᱜᱟᱯᱟ ᱠᱷᱚᱱ 2 ᱢᱟᱦᱟ ᱨᱮᱭᱟᱜ ᱦᱮᱞᱢᱮᱞ ᱨᱮᱭ ᱥᱮᱞᱮᱫᱚᱜᱼᱟ᱾ G20 ᱨᱮᱱ ᱥᱚᱦᱮᱫ ᱫᱤᱥᱚᱢ ᱠᱚᱨᱮᱱ ᱨᱟᱥᱴᱨᱚ ᱟᱨ ᱥᱚᱨᱠᱟᱨ ᱥᱤᱨᱟᱹ ᱪᱷᱟᱰᱟ ᱦᱚᱸ ᱤᱭᱩᱨᱳᱯᱤᱭᱚ ᱤᱭᱩᱱᱤᱭᱚᱱ, ᱮᱴᱟᱜ ᱮᱴᱟᱜ ᱫᱤᱥᱚᱢ ᱟᱨ ᱡᱟᱹᱱᱟᱹᱛᱤᱭᱟᱹᱨᱤ ᱜᱟᱶᱛᱟ ᱠᱚ ᱱᱚᱣᱟ ᱨᱮᱠᱚ ᱥᱮᱞᱮᱫ ᱟᱠᱟᱱᱟ᱾ ᱤᱭᱩᱨᱳᱯᱤᱭᱚ ᱠᱚᱢᱤᱥᱚᱱ ᱟᱨ ᱤᱭᱩᱨᱳᱯᱤᱭᱚ ᱠᱟᱣᱩᱱᱥᱤᱞ ᱨᱮᱱ ᱥᱚᱵᱷᱟᱢᱩᱠᱷᱤᱭᱟᱹ ᱠᱚ ᱥᱟᱶ ᱢᱟᱱᱚᱛᱟᱱ ᱢᱳᱫᱤ ᱫᱚ ᱛᱮᱦᱮᱧ ᱮ ᱡᱩᱢᱤᱫ ᱫᱩᱯᱲᱩᱵ ᱨᱮᱭ ᱥᱮᱞᱮᱫ ᱞᱮᱱ ᱛᱟᱦᱮᱱᱟ᱾ ᱜᱟᱯᱟ ᱢᱟᱱᱚᱛᱟᱱ ᱢᱳᱫᱤ ᱫᱚ ᱵᱷᱮᱴᱤᱠᱟᱱ ᱥᱤᱴᱤ ᱨᱮ ᱫᱷᱚᱨᱚᱢ ᱜᱩᱨᱩ ᱯᱳᱯ ᱯᱷᱨᱟᱱᱥᱤᱥ ᱥᱟᱶ ᱮ ᱧᱟᱯᱟᱢᱟ᱾ ᱱᱮᱥᱟᱜ G20 ᱪᱩᱲᱟᱹᱣᱱᱟ ᱫᱩᱯᱲᱩᱵ ᱨᱮ ᱠᱟᱹᱣᱰᱤ ᱱᱤᱛᱤᱠ ᱟᱨ ᱦᱚᱲᱢᱚ ᱥᱟᱶᱦᱟᱨ ᱟᱹᱨᱩᱯᱷᱮᱨᱟᱣ, ᱦᱚᱭ ᱫᱟᱜ ᱵᱚᱱᱚᱫᱚᱞ ᱟᱨ ᱱᱟᱭ ᱱᱟᱯᱟᱭ ᱛᱷᱤᱛᱤ ᱩᱛᱱᱟᱹᱣ ᱵᱟᱵᱚᱛ ᱨᱮᱦᱚᱸ ᱜᱟᱞᱢᱟᱨᱟᱣ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ 5 ᱱᱚᱵᱷᱮᱢᱵᱚᱨ ᱩᱛᱛᱚᱨᱟᱠᱷᱚᱸᱰ ᱨᱮᱭᱟᱜ ᱠᱮᱫᱟᱨᱱᱟᱛᱷ ᱛᱮᱭ ᱥᱮᱱᱚᱜᱼᱟ᱾ ᱚᱸᱰᱮ ᱩᱱᱤ ᱫᱚ ᱢᱚᱱᱫᱤᱨ ᱨᱮᱭ ᱯᱩᱡᱟᱹᱭᱟ᱾ ᱥᱨᱤ ᱟᱫᱤ ᱥᱚᱝᱠᱚᱨᱟᱪᱟᱨᱡᱚᱣᱟᱜ ᱛᱚᱯᱟ ᱯᱤᱸᱰ ᱩᱰᱷᱟᱹᱣ ᱪᱷᱟᱰᱟ ᱦᱚᱸ ᱩᱱᱤ ᱫᱚ ᱥᱚᱝᱠᱚᱨᱟᱪᱟᱨᱡᱚᱣᱟᱜ ᱢᱩᱴᱷᱟᱹᱱᱮ ᱩᱱᱩᱰᱷᱟᱹᱣᱟ᱾ ᱛᱮᱦᱮᱧ ᱜᱳᱣᱟ ᱨᱮᱭᱟᱜ ᱯᱟᱱᱟᱡᱤ ᱨᱮ ᱛᱨᱤᱱᱚᱢᱩᱞ ᱠᱚᱝᱜᱨᱮᱥ ᱞᱤᱰᱟᱨ ᱛᱟᱦᱟ ᱢᱩᱠᱷᱭᱟᱹᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱹᱠᱷᱤ ᱥᱚᱵᱷᱟ ᱨᱮ ᱢᱟᱨᱮᱱ ᱠᱚᱝᱜᱨᱮᱥ ᱞᱤᱰᱟᱨ ᱢᱟᱱᱚᱛᱤᱭᱟᱹ ᱱᱟᱯᱷᱤᱥᱟ ᱟᱞᱤ, ᱴᱮᱱᱤᱥ ᱤᱯᱤᱞ ᱞᱤᱭᱮᱱᱰᱟᱨ ᱯᱮᱡᱽ ᱟᱨ ᱵᱮᱯᱟᱨᱤᱭᱟᱹ ᱢᱨᱤᱱᱟᱞᱤᱱᱤ ᱫᱮᱥᱯᱨᱚᱵᱷᱩ ᱛᱟᱠᱚ ᱛᱨᱤᱱᱚᱢᱩᱞ ᱠᱚᱝᱜᱨᱮᱥ ᱨᱮᱠᱚ ᱥᱮᱞᱮᱫ ᱟᱠᱟᱱᱟ᱾ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱠᱮᱫᱟ, ᱛᱨᱤᱱᱚᱢᱩᱞ ᱠᱚᱝᱜᱨᱮᱥ ᱫᱚ ᱜᱳᱣᱟ ᱨᱮ ᱱᱟᱣᱟ ᱥᱮᱛᱟᱜ ᱨᱮᱭᱟᱜ ᱢᱟᱨᱥᱟᱞᱮ ᱟᱹᱜᱩᱭᱟ᱾ ᱢᱩᱠᱷᱭᱟᱹᱢᱚᱱᱛᱨᱤ ᱫᱚ ᱜᱳᱣᱟ ᱨᱮᱱ ᱦᱟᱹᱠᱩ ᱡᱤᱵᱤᱭᱟᱹ ᱠᱚ ᱥᱟᱶ ᱧᱟᱯᱟᱢ ᱠᱟᱛᱮ ᱩᱱᱠᱩ ᱥᱟᱶ ᱨᱮ ᱛᱟᱦᱮᱱ ᱨᱮᱭᱟᱜ ᱥᱟᱸᱫᱮᱥᱮ ᱮᱢ ᱟᱠᱟᱣᱟᱫ ᱠᱚᱣᱟ᱾ ᱫᱤᱥᱚᱢ ᱨᱮᱭᱟᱜ ᱯᱟᱹᱦᱤᱞ ᱯᱩᱨᱟᱹᱯᱩᱨᱤ ᱤᱠᱳᱱᱚᱢᱤᱠ ᱮᱥᱤ 3 ᱴᱤᱭᱟᱨ ᱴᱨᱮᱱ ᱜᱚᱛᱤ ᱥᱚᱠᱛᱤ ᱮᱠᱥᱯᱨᱮᱥ ᱫᱚ ᱛᱮᱦᱮᱧ ᱠᱷᱚᱱ ᱡᱟᱛᱨᱟᱭ ᱮᱦᱚᱵᱟ᱾ ᱥᱟᱵᱮᱠ ᱞᱮᱠᱟᱛᱮ ᱮᱥᱤ 3 ᱴᱤᱭᱟᱨ ᱨᱮᱭᱟᱜ ᱡᱟᱦᱟᱸ ᱵᱷᱟᱲᱟ ᱠᱟᱱᱟ, ᱱᱚᱣᱟ ᱴᱨᱮᱱ ᱨᱮᱭᱟᱜ ᱵᱷᱟᱲᱟ ᱫᱚ ᱦᱩᱭᱩᱜᱼᱟ ᱚᱱᱟ ᱠᱷᱚᱱ ᱥᱟᱭᱠᱟᱲᱟ 8 ᱦᱤᱸᱥ ᱠᱚᱢ᱾ ᱫᱤᱞᱞᱤ ᱟᱨ ᱯᱟᱴᱱᱟ ᱢᱩᱫᱽᱨᱮ ᱱᱚᱣᱟ ᱱᱟᱣᱟ ᱴᱨᱮᱱ ᱫᱚ ᱥᱮᱱᱚᱜ ᱦᱤᱡᱩᱜᱼᱟ᱾ ᱜᱚᱴᱟ ᱫᱷᱟᱹᱨᱛᱤ ᱨᱮ ᱱᱟᱣᱟ ᱠᱟᱨᱛᱮ ᱠᱳᱵᱷᱤᱰ ᱛᱮ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱜ ᱠᱟᱱᱟ᱾ 2 ᱪᱟᱸᱫᱚ ᱢᱩᱫᱽᱨᱮ ᱱᱮ ᱯᱟᱹᱦᱤᱞ ᱤᱭᱩᱨᱳᱯ ᱨᱮ ᱠᱚᱨᱳᱱᱟ ᱩᱱᱩᱪᱟᱹᱲ ᱵᱟᱲᱦᱟᱜ ᱠᱟᱱᱟ ᱢᱮᱱᱛᱮ ᱵᱤᱥᱥᱚ ᱦᱚᱲᱢᱚ ᱥᱟᱶᱦᱟᱨ ᱜᱟᱶᱛᱟ ᱨᱮᱱ ᱥᱤᱨᱟᱹ ᱴᱮᱰᱨᱚᱥ ᱮᱰᱱᱮᱢ ᱜᱷᱮᱵᱨᱮᱥᱩᱥ ᱮ ᱢᱮᱱ ᱟᱠᱟᱫᱟ᱾ ᱫᱤᱥᱚᱢ ᱨᱮ ᱱᱮ ᱦᱟᱹᱵᱤᱡ ᱛᱮ ᱯᱨᱟᱭ 105 ᱠᱟᱨᱳᱲ ᱠᱳᱵᱷᱤᱰ ᱴᱤᱠᱟᱹ ᱨᱮᱭᱟᱜ ᱰᱳᱡᱽ ᱮᱢ ᱦᱩᱭ ᱟᱠᱟᱱᱟ᱾ ᱱᱚᱣᱟ ᱢᱩᱫᱽᱨᱮ 72 ᱠᱟᱨᱳᱲ ᱠᱷᱚᱱ ᱵᱟᱹᱲᱛᱤ ᱯᱟᱹᱦᱤᱞ ᱟᱨ 32 ᱠᱟᱨᱳᱲ ᱠᱷᱚᱱ ᱡᱟᱹᱥᱛᱤ ᱫᱚᱥᱟᱨ ᱰᱳᱡᱽ ᱮᱢ ᱟᱠᱟᱣᱟᱫ ᱠᱚᱣᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱛᱮᱦᱮᱧ ᱱᱟᱥᱮᱱᱟᱜ ᱠᱚᱢ ᱧᱚᱜ ᱟᱠᱟᱱᱟ᱾ ᱦᱚᱲᱢᱚ ᱥᱟᱶᱦᱟᱨ ᱫᱚᱯᱛᱚᱨ ᱮ ᱢᱮᱱ ᱟᱠᱟᱫᱟ ᱡᱮ ᱢᱤᱫ ᱫᱤᱱ ᱨᱮ 14,348 ᱡᱚᱱᱟ ᱠᱚᱨᱳᱱᱟ ᱨᱩᱣᱟᱹ ᱛᱮᱠᱚ ᱯᱟᱲᱟᱣ ᱟᱠᱟᱱᱟ᱾ ᱦᱚᱞᱟᱱᱚᱜ ᱛᱩᱞᱚᱱᱟ ᱨᱮ ᱥᱟᱭᱠᱟᱲᱟ 11 ᱦᱤᱸᱥ ᱠᱚᱢᱟ᱾ ᱯᱟᱨᱚᱢᱮᱱ ᱢᱤᱫ ᱢᱟᱦᱟ ᱛᱮᱠᱚ ᱪᱮᱴᱷᱟᱣ ᱟᱠᱟᱱᱟ 13,198 ᱡᱚᱱᱟ᱾ ᱦᱟᱱᱟᱯᱩᱨᱤ ᱟᱠᱟᱱᱟ ᱠᱚ 805 ᱡᱚᱱᱟ᱾ ᱜᱟᱯᱟ ᱯᱚᱱᱚᱛ ᱨᱮᱭᱟᱜ ᱯᱩᱱ ᱜᱚᱴᱮᱱ ᱵᱤᱫᱷᱟᱱ ᱥᱚᱵᱷᱟ ᱠᱮᱱᱫᱨᱚ ᱨᱮᱭᱟᱜ ᱫᱚᱦᱲᱟ ᱵᱟᱪᱷᱱᱟᱣ ᱦᱩᱭᱩᱜᱼᱟ᱾ ᱠᱳᱪᱵᱤᱦᱟᱨ ᱨᱮᱭᱟᱜ ᱫᱤᱱᱦᱟᱴᱟ, ᱩᱛᱛᱚᱨ 24 ᱯᱚᱨᱜᱚᱱᱟ ᱨᱮᱭᱟᱜ ᱠᱷᱚᱲᱫᱟ, ᱫᱚᱠᱠᱷᱤᱱ 24 ᱯᱚᱨᱜᱚᱱᱟ ᱨᱮᱭᱟᱜ ᱜᱳᱥᱟᱵᱟ ᱟᱨ ᱱᱚᱫᱤᱭᱟ ᱨᱮᱭᱟᱜ ᱥᱟᱱᱛᱤᱯᱩᱨ ᱥᱤᱴ ᱨᱮ ᱵᱷᱳᱴ ᱟᱛᱟᱝ ᱠᱟᱹᱢᱤ ᱱᱤᱨᱟᱹᱭ ᱛᱮ ᱯᱩᱨᱟᱹᱣ ᱞᱟᱹᱜᱤᱫ ᱥᱟᱱᱟᱢ ᱥᱟᱵ ᱥᱟᱯᱲᱟᱣ ᱠᱟᱹᱢᱤ ᱠᱚ ᱯᱩᱨᱟᱹᱣ ᱟᱠᱟᱱᱟ᱾ ᱵᱟᱝᱞᱟᱫᱮᱥ ᱦᱟᱭ ᱠᱳᱨᱴ ᱫᱚ ᱫᱩᱨᱜᱟᱹ ᱯᱩᱡᱟᱹ ᱚᱠᱛᱮ ᱛᱩᱨᱩᱭ ᱜᱚᱴᱮᱱ ᱡᱤᱞᱟᱹ ᱨᱮ ᱜᱟᱛᱟᱠᱤᱭᱟᱹ ᱦᱤᱸᱥᱟᱹᱞᱤᱭᱟᱹ ᱜᱷᱚᱴᱚᱱᱟ ᱠᱚ ᱵᱟᱵᱚᱛ ᱨᱮ ᱵᱤᱪᱟᱹᱨ ᱵᱤᱵᱷᱟᱜᱽ ᱤᱱᱠᱩᱭᱟᱨᱤ ᱨᱮᱭᱟᱜ ᱮ ᱦᱩᱠᱩᱢ ᱟᱠᱟᱫᱟ᱾ ᱨᱚᱝᱯᱩᱨ, ᱠᱩᱢᱤᱞᱞᱟ, ᱪᱚᱴᱴᱚᱜᱨᱟᱢ, ᱯᱷᱮᱢᱤ, ᱪᱟᱸᱫᱽᱯᱩᱨ ᱟᱨ ᱱᱚᱣᱟᱠᱷᱟᱞᱤ ᱵᱤᱪᱟᱹᱨ ᱵᱤᱵᱷᱟᱜᱽ ᱨᱮᱱ ᱢᱮᱡᱤᱥᱴᱨᱮᱴ ᱠᱚ ᱱᱚᱣᱟ ᱤᱱᱠᱩᱭᱟᱨᱤ ᱠᱟᱛᱮ 2 ᱪᱟᱸᱫᱚ ᱵᱷᱤᱛᱨᱤ ᱛᱮ ᱨᱤᱯᱳᱨᱴ ᱫᱟᱹᱠᱷᱤᱞ ᱞᱟᱹᱜᱤᱫ ᱞᱟᱹᱭ ᱟᱠᱟᱫ ᱠᱚᱣᱟ᱾ ᱵᱟᱝᱞᱟᱫᱮᱥ ᱨᱮᱱ ᱵᱤᱫᱮᱥ ᱢᱚᱱᱛᱨᱤ ᱰᱚᱠᱴᱚᱨ ᱮ.ᱠᱮ. ᱟᱵᱫᱩᱞ ᱢᱚᱢᱮᱱ ᱮ ᱢᱮᱱ ᱟᱠᱟᱫᱟ ᱡᱮ ᱜᱟᱛᱟᱠᱤᱭᱟᱹ ᱦᱤᱸᱥᱟᱹᱞᱤᱭᱟᱹ ᱜᱷᱚᱴᱚᱱᱟ ᱨᱮ ᱛᱩᱨᱩᱭ ᱡᱚᱱᱟ ᱠᱚ ᱜᱚᱡ ᱟᱠᱟᱱᱟ᱾ ᱯᱚᱱᱚᱛ ᱥᱚᱨᱠᱟᱨ ᱫᱚ ᱫᱟᱨᱟᱭ ᱠᱟᱱ 16 ᱱᱚᱵᱷᱮᱢᱵᱚᱨ ᱠᱷᱚᱱ ᱮᱦᱚᱵᱚᱜ ᱠᱟᱱ ᱥᱠᱩᱞ ᱨᱮ 9 ᱠᱷᱚᱱ 12 ᱠᱞᱟᱥ ᱨᱮᱭᱟᱜ ᱚᱞᱚᱜ ᱯᱟᱲᱦᱟᱣ ᱚᱠᱛᱮ ᱞᱟᱹᱭ ᱥᱚᱫᱚᱨ ᱟᱠᱟᱫᱟ᱾ ᱥᱟᱱᱟᱢ ᱞᱮᱠᱟᱱ ᱠᱳᱵᱷᱤᱰ ᱱᱤᱭᱟᱢ ᱠᱚ ᱵᱟᱛᱟᱣ ᱠᱟᱛᱮ 9 ᱟᱨ 11 ᱠᱞᱟᱥ ᱫᱚ ᱥᱮᱛᱟᱜ 10 ᱵᱟᱡᱮ ᱟᱨ 10ᱟᱜ ᱟᱨ 12 ᱠᱞᱟᱥ ᱨᱮᱭᱟᱜ ᱚᱞᱚᱜ ᱯᱟᱲᱦᱟᱣ ᱫᱚ ᱥᱮᱛᱟᱜ 11 ᱵᱟᱡᱮ ᱮᱦᱚᱵᱚᱜᱼᱟ ᱢᱮᱱᱛᱮ ᱛᱮᱦᱮᱧ ᱢᱚᱫᱽᱫᱷᱚ ᱥᱤᱠᱠᱷᱟ ᱯᱚᱨᱥᱚᱫ ᱥᱮᱡ ᱠᱷᱚᱱ ᱢᱤᱫᱴᱮᱱ ᱱᱳᱴᱤᱥ ᱨᱮ ᱞᱟᱹᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱥᱮᱨᱮᱧ ᱜᱟᱭᱱᱟᱦᱟᱨᱤ ᱜᱩᱨᱩᱢᱚᱱᱤ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱢᱟᱨᱮ ᱥᱮᱨᱮᱧ ᱨᱩᱥᱤᱠᱟ ᱢᱟᱱᱚᱛᱤᱭᱟᱹ ᱜᱩᱨᱩᱢᱩᱱᱤ ᱴᱩᱰᱩ᱾ ᱢᱟᱱᱚᱛᱤᱭᱟᱹ ᱜᱩᱨᱩᱢᱩᱱᱤ ᱴᱩᱰᱩ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱢᱟ ᱡᱚᱦᱟᱨ᱾ ᱢᱟᱱᱚᱛᱤᱭᱟᱹ ᱜᱩᱨᱩᱢᱩᱱᱤ ᱴᱩᱰᱩ, ᱱᱤᱛᱚᱜ ᱟᱢᱟᱜ ᱩᱢᱮᱨ ᱛᱤᱱᱟᱹᱜ ᱛᱟᱢ? ᱤᱧᱟᱹᱜ ᱩᱢᱮᱨ ᱫᱚ ᱱᱤᱛᱚᱜ ᱫᱚ 74᱾ 74᱾ ᱦᱮᱸ᱾ ᱟᱛᱳ ᱫᱤᱥᱚᱢ, ᱟᱢᱟᱜ ᱩᱯᱨᱩᱢ ᱱᱟᱥᱮᱱᱟᱜ ᱵᱟᱰᱟᱭ ᱥᱟᱱᱟᱭᱮᱫ ᱞᱮᱭᱟ᱾ ᱤᱧᱟᱹᱜ ᱟᱛᱳ ᱫᱤᱥᱚᱢ ᱫᱚ ᱦᱩᱜᱽᱞᱤ ᱡᱮᱞᱟ, ᱛᱷᱟᱱᱟ ᱫᱚ ᱯᱟᱺᱰᱩᱣᱟᱹ, ᱟᱛᱳ ᱛᱤᱧ ᱫᱚ ᱢᱟᱨᱟᱝ ᱥᱚᱨᱥᱟ᱾ ᱟᱠᱟᱥᱵᱟᱬᱤ ᱠᱳᱞᱠᱟᱛᱟ ᱨᱮᱱ ᱫᱚ ᱟᱹᱰᱤ ᱢᱟᱨᱮ ᱥᱮᱨᱮᱧ ᱨᱩᱥᱤᱠᱟ ᱠᱟᱱᱟᱢ, ᱟᱞᱮ ᱞᱮ ᱵᱟᱰᱟᱭᱟ᱾ ᱦᱳᱭ᱾ ᱟᱠᱟᱥᱵᱟᱬᱤ ᱠᱷᱚᱱ ᱥᱟᱱᱛᱟᱲᱤ ᱥᱮᱨᱮᱧ ᱮᱢ ᱮᱦᱚᱵ ᱠᱮᱫ ᱫᱚ, ᱟᱢᱟᱜ ᱩᱭᱦᱟᱹᱨ ᱢᱮᱱᱟᱜ ᱛᱟᱢᱟ ᱛᱤᱥ ᱠᱷᱚᱱᱟᱜ ᱟᱠᱟᱥᱵᱟᱬᱤ ᱠᱳᱞᱠᱟᱛᱟ ᱠᱷᱚᱱ ᱟᱢᱟᱜ ᱥᱮᱨᱮᱧ ᱩᱪᱷᱟᱹᱱ ᱮᱱᱟ? ᱟᱠᱟᱥᱵᱟᱬᱤ ᱥᱮᱨᱮᱧ ᱩᱪᱷᱟᱹᱱ ᱫᱚ ᱡᱟᱦᱟᱸ ᱥᱮᱨᱢᱟ ᱠᱷᱚᱱ ᱥᱟᱱᱛᱟᱲᱤ ᱟᱠᱷᱲᱟ ᱮᱦᱚᱵ ᱮᱱ ᱫᱚ, ᱚᱱᱟ ᱫᱚᱥᱟᱨ ᱥᱮᱨᱢᱟ ᱠᱷᱚᱱ ᱤᱧ ᱫᱚ ᱱᱚᱰᱮᱧ ᱮᱦᱚᱵ ᱟᱠᱟᱫᱟ᱾ ᱟᱢᱟᱜ ᱱᱚᱜᱼᱚᱭ ᱥᱮᱨᱮᱧ, ᱱᱚᱣᱟ ᱨᱮᱱᱟᱜ ᱮᱛᱚᱦᱚᱵ ᱫᱚ ᱚᱠᱟ ᱞᱮᱠᱟ ᱨᱮ? ᱮᱛᱚᱦᱚᱵ ᱫᱚ ᱤᱧ ᱫᱚ ᱥᱮᱨᱮᱧ ᱫᱚ ᱟᱹᱰᱤ ᱡᱳᱨ ᱜᱤᱧ ᱠᱩᱥᱤᱭᱟᱜᱼᱟ᱾ ᱟᱪᱪᱷᱟ᱾ ᱦᱩᱰᱤᱧ ᱦᱩᱰᱤᱧ ᱠᱷᱚᱱ ᱢᱟᱱᱮ ᱫᱚᱢᱮ ᱜᱤᱧ ᱥᱮᱨᱮᱧ ᱵᱟᱲᱟᱭᱟ᱾ ᱢᱟᱱᱮ ᱥᱮᱫᱟᱭ ᱫᱚ ᱰᱟᱹᱝᱨᱤ ᱜᱩᱯᱤ ᱦᱳᱠ, ᱟᱲᱟᱜ ᱥᱤᱫ ᱦᱳᱠ, ᱚᱲᱟᱜ ᱨᱮᱦᱚᱸ ᱥᱮᱨᱮᱧ ᱫᱚ ᱫᱚᱢᱮᱧ ᱪᱚᱨᱪᱟᱭᱟ᱾ ᱡᱮᱦᱮᱛᱩ ᱤᱧ ᱵᱟᱵᱟ ᱥᱚᱵ ᱥᱚᱢᱚᱭᱮ ᱵᱟᱱᱟᱢᱟ, ᱥᱮᱛᱟᱜ ᱟᱹᱭᱩᱵ ᱵᱟᱱᱟᱢ ᱟᱛᱮ ᱥᱮᱨᱮᱧᱟᱭ᱾ ᱟᱫᱚ ᱤᱧ ᱵᱟᱵᱟ ᱥᱟᱝ ᱦᱚᱸ ᱫᱚᱢᱮᱧ ᱟᱹᱪᱩᱨᱚᱜ ᱜᱮᱭᱟ᱾ ᱟᱢ ᱵᱟᱵᱟ ᱠᱤ ᱟᱹᱰᱤ ᱥᱮᱨᱮᱧ ᱨᱩᱥᱤᱠᱟᱭ ᱛᱟᱦᱮᱸ ᱠᱟᱱᱟ? ᱥᱮᱨᱮᱧ ᱠᱚ ᱵᱟᱲᱟᱭ ᱛᱟᱦᱮᱸᱫ? ᱥᱮᱨᱮᱧ ᱨᱩᱥᱤᱠᱟ ᱦᱚᱸᱭ ᱛᱟᱦᱮᱸ ᱠᱟᱱᱟ ᱟᱨ ᱫᱤᱥᱚᱢ ᱥᱩᱥᱟᱹᱨᱤᱭᱟᱹ ᱦᱚᱸᱭ ᱛᱟᱦᱮᱸ ᱠᱟᱱᱟ ᱥᱮ᱾ ᱟᱫᱚ ᱤᱧ ᱵᱟᱵᱟᱣᱟᱜ ᱠᱟᱛᱷᱟ ᱫᱚ ᱟᱹᱰᱤ ᱡᱳᱨ ᱜᱤᱧ ᱞᱩᱛᱩᱨᱟᱜ ᱜᱮᱭᱟ᱾ ᱟᱪᱪᱷᱟ᱾ ᱫᱚᱢᱮ ᱥᱮᱨᱮᱧᱟᱭ, ᱥᱮᱛᱟᱜ ᱟᱹᱭᱩᱵ ᱵᱟᱱᱟᱢᱟᱭ᱾ ᱟᱨ ᱤᱧ ᱦᱚᱸ ᱩᱱᱤ ᱥᱟᱝ ᱛᱮᱦᱚᱸᱧ ᱥᱮᱨᱮᱧ ᱵᱟᱲᱟᱭ ᱜᱮᱭᱟ, ᱤᱧ ᱡᱚᱠᱷᱚᱱ ᱦᱩᱰᱤᱧᱤᱧ ᱛᱟᱦᱮᱸ ᱠᱟᱱᱟ᱾ ᱩᱱ ᱫᱚ ᱟᱢᱟᱜ ᱛᱤᱱᱟᱹᱜ ᱩᱢᱮᱨ ᱛᱟᱢ? ᱤᱧ ᱡᱚᱠᱷᱚᱱ ᱚᱱᱠᱟ 6-7 ᱵᱚᱪᱷᱚᱨ᱾ 6 ᱩᱢᱮᱨ ᱠᱷᱚᱱ ᱜᱮ ᱟᱢ ᱫᱚ ᱥᱮᱨᱮᱧᱮᱢ ᱮᱦᱚᱵ ᱠᱮᱫᱟ? ᱫᱚᱢᱮ ᱥᱮᱨᱮᱧ ᱫᱚᱧ ᱨᱟᱹᱥᱠᱟᱹᱣᱟᱜᱼᱟ᱾ ᱫᱚᱢᱮᱧ ᱨᱮᱵᱮᱫᱟ ᱞᱩᱛᱩᱨ ᱨᱮ᱾ ᱱᱚᱜᱼᱚ ᱱᱚᱝᱠᱟ ᱛᱮᱜᱮ ᱤᱧ ᱫᱚ ᱮᱛᱚᱦᱚᱵ ᱛᱤᱧ ᱫᱚ᱾ ᱤᱱᱟᱹ ᱛᱟᱭᱚᱢ ᱟᱢ ᱫᱚ ᱡᱟᱦᱟᱱᱟᱜ ᱟᱠᱷᱲᱟ ᱠᱚᱨᱮ ᱥᱮᱨᱮᱧ ᱥᱮ ᱢᱤᱫᱴᱮᱱ ᱟᱨᱴᱤᱥᱴ ᱞᱮᱠᱟᱛᱮ ᱡᱟᱦᱟᱱᱟᱜ ᱯᱷᱟᱱᱥᱮᱱ ᱠᱚᱨᱮ, ᱯᱨᱳᱜᱨᱟᱢ ᱠᱚᱨᱮ ᱥᱮᱨᱮᱧ, ᱱᱚᱣᱟ ᱫᱚ ᱛᱤᱱᱟᱹᱜ ᱩᱢᱮᱨ ᱠᱚᱛᱮᱢ ᱮᱦᱚᱵ ᱠᱮᱫᱟ? ᱚᱱᱟ ᱮᱦᱚᱵ ᱠᱚᱫᱚ ᱢᱟᱴᱷ ᱜᱷᱟᱴ ᱫᱚ ᱤᱧ ᱫᱚ 10-12 ᱵᱚᱪᱷᱚᱨ ᱠᱷᱚᱱ ᱜᱮᱛᱚᱧ ᱠᱟᱹᱢᱤ ᱠᱮᱫᱟ ᱢᱟᱴᱷ ᱨᱮ᱾ ᱚᱱᱟ ᱢᱟᱴᱷ ᱠᱚᱨᱮ ᱫᱚ ᱥᱮᱨᱮᱧᱟᱹᱧ᱾ ᱟᱨ ᱱᱚᱣᱟ ᱟᱠᱟᱥᱵᱟᱱᱤ ᱨᱮᱫᱚ ᱱᱟᱦᱟᱜ ᱚᱱᱮ ᱦᱟᱱᱮ ᱮᱛᱚᱦᱚᱵ ᱨᱮ ᱡᱚᱠᱷᱚᱱ ᱜᱮ ᱟᱫᱚ ᱱᱚᱰᱮ ᱠᱟᱹᱢᱤ ᱠᱚ ᱦᱤᱡᱩᱜ ᱛᱟᱦᱮᱸᱫ ᱠᱳᱞᱠᱟᱛᱟ, ᱟᱪᱪᱷᱟ᱾ ᱩᱱᱠᱩ ᱜᱮ ᱚᱱᱟ ᱯᱷᱚᱨᱚᱢ ᱫᱚᱠᱚ ᱤᱫᱤᱭᱟᱫᱤᱧᱟ᱾ ᱩᱱᱠᱩ ᱠᱚ ᱞᱟᱹᱭᱫᱟ, "ᱟᱢ ᱫᱚ ᱫᱚᱢᱮ ᱜᱮ ᱢᱟᱴᱷ ᱜᱷᱟᱴᱮᱢ ᱥᱮᱨᱮᱧᱟ, ᱯᱷᱚᱨᱚᱢ ᱞᱮ ᱟᱹᱜᱩᱣᱟᱢᱟ᱾" ᱟᱫᱚᱧ ᱞᱟᱹᱭᱫᱟ, "ᱦᱮᱸ ᱛᱟᱦᱚᱞᱮ᱾" ᱟᱫᱚ ᱚᱱᱮ ᱯᱷᱚᱨᱚᱢ ᱠᱚ ᱤᱫᱤᱭᱟᱹᱧ ᱛᱮ ᱚᱱᱟ ᱯᱷᱤᱞᱟᱯ ᱵᱟᱲᱟ ᱠᱟᱛᱮᱫ ᱜᱮ ᱚᱰᱤᱥᱚᱱ ᱠᱚ ᱦᱚᱦᱚ ᱟᱹᱫᱤᱧᱟ᱾ ᱟᱫᱚ ᱵᱷᱟᱜᱮ ᱜᱤᱧ ᱯᱟᱥ ᱠᱮᱫᱟ᱾ ᱯᱟᱥ ᱠᱮᱫ ᱠᱷᱟᱱ ᱩᱱ ᱠᱷᱚᱱ ᱜᱮ ᱟᱫᱚ ᱱᱚᱜᱼᱚᱭ ᱮᱠᱷᱚᱱᱚᱧ ᱥᱮᱨᱮᱧ ᱵᱟᱲᱟᱭᱮᱫ ᱜᱮᱭᱟ᱾ ᱮᱦᱚᱵ ᱫᱤᱱ ᱟᱢ ᱱᱚᱰᱮ ᱥᱟᱱᱛᱟᱲᱤ ᱟᱠᱷᱲᱟ ᱨᱮᱢ ᱦᱮᱡ ᱮᱱᱟ, ᱱᱚᱰᱮ ᱟᱢᱟᱜ ᱥᱮᱨᱮᱧ ᱨᱮᱠᱚᱨᱰᱤᱝ ᱮᱱᱟ, ᱩᱭᱦᱟᱹᱨ ᱢᱮᱱᱟᱜ ᱛᱟᱢᱟ ᱡᱮ ᱚᱠᱟᱴᱟᱜ ᱥᱮᱨᱮᱧ ᱯᱳᱭᱞᱳ ᱱᱚᱰᱮ ᱨᱮᱠᱚᱨᱰᱤᱝ ᱦᱩᱭ ᱞᱮᱱᱟ, ᱚᱠᱟᱴᱟᱜ ᱥᱮᱨᱮᱧ ᱫᱤᱥᱚᱢ ᱦᱚᱲ ᱟᱢᱟᱜ ᱯᱳᱭᱞᱳ ᱠᱚ ᱟᱸᱡᱚᱢ ᱞᱮᱫ ᱛᱟᱢᱟ? ᱦᱮᱸ, ᱩᱭᱦᱟᱹᱨ ᱢᱮᱱᱟᱜ ᱛᱤᱧᱟᱹ᱾ ᱩᱭᱦᱟᱹᱨ ᱢᱮᱱᱟᱜ ᱠᱷᱟᱱ ᱚᱱᱟ ᱱᱟᱥᱮᱱᱟᱜ ᱟᱸᱡᱚᱢ ᱥᱟᱱᱟᱭᱮᱫ ᱞᱮᱭᱟ, ᱱᱟᱥᱮᱱᱟᱜ ᱢᱤᱫ ᱠᱷᱚᱛ ᱜᱟᱱ ᱥᱮᱨᱮᱧ ᱜᱚᱫ ᱠᱟᱜ ᱢᱮᱥᱮ᱾ ᱛᱟᱨᱟᱢ ᱦᱮᱲᱮᱢᱟᱫᱤᱧ ᱛᱟᱨᱟᱢ ᱠᱟᱥᱟ ᱟᱹᱫᱤᱧ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱭᱳ ᱦᱟᱭ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱵᱚᱭᱮᱥ ᱪᱟᱞᱟᱣ ᱠᱟᱛᱮ ᱵᱟᱹᱜᱤ ᱞᱤᱧ ᱠᱟᱱ, ᱭᱳ ᱦᱟᱭ ᱢᱩᱡ ᱯᱟᱸᱡᱟ ᱫᱩᱞᱟᱝ ᱯᱟᱸᱡᱟ ᱢᱮᱭᱟ᱾ ᱭᱟᱦᱟᱭ ᱠᱟᱢᱟᱨ ᱠᱷᱟᱫᱤ ᱫᱩᱞᱟᱝ ᱠᱷᱟᱫᱤ ᱢᱮᱭᱟ᱾ ᱟᱹᱰᱤ ᱢᱚᱡᱽ ᱢᱟᱱᱚᱛᱤᱭᱟᱹ ᱴᱩᱰᱩ, ᱱᱚᱜᱼᱚᱭ 74 ᱥᱮᱨᱢᱟ ᱩᱢᱮᱨ ᱛᱟᱢ, ᱱᱚᱜᱼᱚ ᱱᱤᱭᱟᱹ ᱩᱢᱮᱨ ᱨᱮᱦᱚᱸ ᱱᱩᱱᱟᱹᱜ ᱨᱟᱲᱟᱝ ᱨᱟᱲᱟᱝ, ᱱᱩᱱᱟᱹᱜ ᱥᱤᱵᱤᱞ ᱟᱲᱟᱝ ᱛᱮ ᱱᱚᱜᱼᱚᱭ ᱥᱮᱨᱮᱧᱮᱢ ᱟᱬᱛᱤ ᱠᱮᱫ ᱫᱚ᱾ ᱟᱢᱮᱢ ᱞᱟᱹᱭᱮᱫᱟ ᱟᱠᱟᱥᱵᱟᱱᱤ ᱠᱳᱞᱠᱟᱛᱟ ᱨᱮ ᱫᱤᱱᱟᱹᱢ ᱫᱤᱱ ᱨᱮᱱᱟᱜ ᱥᱟᱱᱛᱟᱲᱤ ᱯᱨᱳᱜᱨᱟᱢ ᱡᱚᱠᱷᱚᱱ ᱮᱦᱚᱵ ᱮᱱᱟ, ᱩᱱ ᱠᱷᱚᱱ ᱟᱢᱟᱜ ᱥᱮᱨᱮᱧ ᱡᱤᱭᱚᱱ ᱨᱮᱱᱟᱜ ᱮᱛᱚᱦᱚᱵ ᱟᱠᱟᱥᱵᱟᱱᱤ ᱠᱳᱞᱠᱟᱛᱟ ᱨᱮᱱ ᱟᱨᱴᱤᱥᱴ ᱞᱮᱠᱟᱛᱮ᱾ ᱦᱳᱭ᱾ ᱩᱱ ᱚᱠᱛᱚ ᱢᱤᱫ ᱜᱟᱫᱮᱞ ᱟᱭᱢᱟ ᱱᱚᱝᱠᱟᱱ ᱧᱩᱛᱩᱢᱟᱱ ᱥᱮᱨᱮᱧ ᱟᱨᱴᱤᱥᱴ ᱠᱚ ᱥᱟᱱᱛᱟᱲᱤ ᱟᱠᱷᱲᱟ ᱨᱮᱠᱚ ᱥᱮᱞᱮᱫ ᱮᱱᱟ, ᱩᱱᱠᱩᱣᱟᱜ ᱥᱮᱨᱮᱧ ᱫᱤᱥᱚᱢ ᱦᱚᱲ ᱛᱟᱞᱟᱨᱮ ᱩᱪᱷᱟᱹᱱ ᱮᱦᱚᱵ ᱮᱱᱟ, ᱫᱤᱥᱚᱢ ᱦᱚᱲ ᱠᱚ ᱩᱨᱩᱢ ᱠᱮᱫ ᱠᱚᱣᱟ᱾ ᱩᱱ ᱚᱠᱛᱚ ᱥᱮᱨᱮᱧ ᱚᱠᱟ ᱞᱮᱠᱟ ᱪᱟᱨᱪᱟᱜ ᱠᱟᱱ ᱛᱟᱦᱮᱱᱟ? ᱟᱞᱮ ᱟᱢᱚᱞ ᱠᱷᱚᱱ ᱡᱟᱦᱟᱸ ᱮᱦᱚᱵ ᱟᱹᱰᱤ ᱱᱟᱯᱟᱭ ᱜᱮ, ᱮᱠᱮᱱ ᱟᱵᱚᱱᱟᱜ ᱥᱟᱥᱛᱚᱨ ᱨᱮᱱᱟᱜ ᱥᱮ ᱵᱟᱯᱞᱟ ᱠᱚᱨᱮᱱᱟᱜ ᱥᱮ ᱞᱟᱜᱽᱲᱮ ᱠᱚᱨᱮᱱᱟᱜ, ᱱᱚᱣᱟ ᱠᱚᱜᱮᱞᱮ ᱢᱟᱱᱮ ᱞᱮ ᱪᱚᱨᱪᱟ ᱟᱠᱟᱫ ᱛᱟᱦᱮᱱᱟ᱾ ᱩᱱᱫᱚ ᱮᱠᱮᱱ ᱟᱵᱚᱱᱟᱜ ᱛᱩᱢᱫᱟᱜ ᱴᱟᱢᱟᱠ, ᱨᱮᱜᱽᱲᱟ ᱡᱷᱟᱹᱭ, ᱱᱚᱜᱼᱚᱭ ᱠᱚᱨᱛᱟᱞ ᱠᱚ ᱟᱛᱮᱫ, ᱱᱚᱣᱟ ᱠᱚᱜᱮ ᱮᱱᱮᱡ ᱥᱮᱨᱮᱧ ᱫᱚ᱾ ᱟᱨ ᱥᱮᱨᱮᱧ ᱠᱚᱦᱚᱸ ᱦᱚᱭᱛᱳ ᱵᱟᱯᱞᱟ ᱠᱷᱟᱱ ᱵᱟᱯᱞᱟ ᱨᱮᱱᱟᱜ ᱜᱮᱢ ᱥᱮᱨᱮᱧ ᱵᱟᱲᱟᱭᱟ᱾ ᱟᱞᱮ ᱫᱚ ᱱᱚᱝᱠᱟ ᱞᱮ ᱛᱟᱦᱮᱸ ᱠᱟᱱᱟ᱾ ᱟᱨ ᱞᱟᱜᱽᱲᱮ ᱫᱚ ᱫᱤᱱ ᱜᱮᱞᱮ ᱮᱱᱮᱡ ᱛᱟᱦᱮᱸᱫ᱾ ᱩᱱᱫᱚ ᱫᱤᱱᱟᱹᱢ ᱜᱮ ᱟᱛᱳ ᱨᱮ ᱞᱟᱜᱽᱲᱮ ᱯᱮ ᱮᱱᱮᱡ ᱫᱤᱱᱟᱹᱢ ᱜᱮ ᱞᱟᱜᱽᱲᱮ ᱞᱮ ᱮᱱᱮᱡ ᱛᱟᱦᱮᱸᱱ᱾ ᱦᱮᱸ᱾ ᱟᱹᱭᱩᱵ ᱟᱠᱟᱱ ᱥᱮ ᱡᱟᱦᱟᱸ ᱞᱮᱠᱟ ᱜᱮ ᱚᱵᱷᱟᱵ ᱛᱟᱦᱮᱸ ᱠᱟᱱ ᱨᱮᱦᱚᱸ, ᱫᱟᱜ ᱢᱟᱹᱰᱤ ᱯᱷᱟᱜ ᱢᱟᱹᱰᱤ ᱤᱥᱤᱱ ᱠᱟᱛᱮᱫ ᱟᱫᱚ ᱞᱟᱜᱽᱲᱮ ᱮᱱᱮᱡ ᱫᱚᱞᱮ ᱪᱟᱞᱟᱜ ᱠᱟᱱ ᱜᱮᱭᱟ ᱟᱠᱷᱲᱟ ᱛᱮᱫᱚ᱾ ᱟᱪᱪᱷᱟ᱾ ᱟᱨ ᱢᱟᱴᱷ ᱜᱷᱟᱴ ᱨᱮ ᱠᱟᱹᱢᱤ ᱛᱮᱦᱚᱸ ᱟᱞᱮ ᱫᱚ ᱥᱮᱨᱮᱧ ᱜᱮᱞᱮ ᱪᱚᱨᱪᱟᱭ ᱜᱮᱭᱟ᱾ ᱤᱧ ᱢᱟᱧ ᱥᱮᱨᱮᱧ ᱜᱮᱭᱟ, ᱟᱫᱚ ᱤᱧ ᱞᱮᱠᱟᱱᱤᱡ ᱦᱚᱸ ᱢᱤᱫᱴᱮᱱ ᱦᱚᱲ ᱫᱚ ᱟᱫᱚ ᱢᱤᱫ ᱴᱷᱮᱱ ᱞᱤᱧ ᱥᱟᱵᱚᱜᱼᱟ᱾ ᱠᱟᱹᱢᱤ ᱫᱚ ᱱᱟᱦᱟᱜ ᱥᱮᱨᱮᱧ ᱦᱩᱭᱩᱜ ᱫᱚ, ᱚᱲᱟᱜ ᱠᱷᱚᱱ ᱩᱰᱩᱝ ᱛᱚᱨᱟ ᱜᱮ ᱥᱮᱨᱮᱧ ᱫᱚᱞᱮ ᱥᱟᱵ ᱮᱫ ᱜᱮᱭᱟ᱾ ᱛᱚ ᱠᱚᱲᱟ ᱦᱚᱯᱚᱱ ᱠᱚᱦᱚᱸ ᱥᱮ ᱵᱟᱵᱟ ᱦᱚᱲ ᱠᱚᱦᱚᱸ ᱟᱞᱮ ᱫᱚ ᱵᱟᱠᱚ ᱢᱮᱛᱟ ᱞᱮᱭᱟ ᱪᱮᱫ ᱦᱚᱸ᱾ ᱦᱩᱲᱩ ᱨᱚᱦᱚᱭ ᱠᱚᱦᱚᱸ ᱡᱟᱦᱟᱸ ᱨᱮᱞᱮ ᱨᱚᱦᱚᱭᱟ, ᱢᱮᱱᱠᱷᱟᱱ ᱥᱤᱭᱳᱜ ᱱᱟᱝᱞᱟ ᱥᱮᱫᱟᱭ ᱫᱚ ᱰᱟᱝᱨᱟ ᱛᱮ ᱥᱤᱭᱳᱜ ᱛᱚ᱾ ᱦᱳᱭ᱾ ᱟᱞᱮ ᱞᱮ ᱥᱮᱨᱮᱧ ᱞᱮᱠᱷᱟᱱ ᱩᱱᱠᱩ ᱰᱟᱝᱨᱟ ᱞᱟᱜᱟ ᱥᱟᱢᱮᱛ ᱜᱮᱠᱚ ᱠᱩᱞᱠᱩᱞᱤᱭᱟ ᱡᱮ ᱟᱞᱮ ᱨᱮᱱ ᱠᱩᱲᱤ ᱦᱚᱯᱚᱱ ᱱᱚᱝᱠᱟ ᱠᱚ ᱥᱮᱨᱮᱧ ᱮᱫᱟ, ᱦᱮᱸ ᱥᱮ ᱵᱟᱝ? ᱱᱮᱜᱼᱮ ᱱᱤᱝᱠᱟᱹ ᱠᱟᱛᱮᱫ ᱜᱮ ᱡᱤᱵᱚᱱ ᱫᱚᱞᱮ ᱠᱟᱴᱟᱣ ᱛᱟᱦᱮᱸᱫ᱾ ᱩᱱᱫᱚ ᱟᱯᱮᱭᱟᱜ ᱡᱤᱭᱚᱱ ᱨᱮ ᱠᱷᱮᱛ ᱨᱮ, ᱵᱟᱹᱫᱽ ᱨᱮ, ᱠᱟᱹᱢᱤ ᱠᱟᱹᱥᱱᱤ ᱨᱮ, ᱛᱟᱲᱟᱢ ᱨᱮ, ᱡᱚᱛᱚᱱᱟᱜ ᱨᱮᱜᱮ ᱥᱮᱨᱮᱧ ᱛᱟᱦᱮᱸ ᱠᱟᱱᱟ᱾ ᱡᱚᱛᱚᱣᱟᱜ ᱨᱮᱜᱮ ᱥᱮᱨᱮᱧ ᱛᱟᱦᱮᱸ ᱠᱟᱱᱟ᱾ ᱢᱟᱱᱚᱛᱤᱭᱟᱹ ᱴᱩᱰᱩ, ᱱᱚᱜᱼᱚᱭ ᱡᱮ ᱩᱱᱫᱤᱱ ᱠᱷᱚᱱᱮᱢ ᱥᱮᱨᱮᱧᱮᱫᱼᱟ, ᱫᱤᱥᱚᱢ ᱦᱚᱲ ᱥᱟᱢᱟᱝ ᱨᱮᱢ ᱥᱮᱨᱮᱧᱮᱫᱼᱟ, ᱫᱤᱥᱚᱢ ᱦᱚᱲ ᱟᱢᱟᱜ ᱥᱮᱨᱮᱧ ᱠᱚ ᱟᱸᱡᱚᱢ ᱟᱹᱜᱩᱭᱮᱫᱼᱟ, ᱫᱤᱥᱚᱢ ᱦᱚᱲ ᱴᱷᱮᱱ ᱠᱷᱚᱱ ᱡᱟᱦᱟᱱᱟᱜ ᱚᱱᱠᱟᱱᱟᱜ ᱥᱟᱨᱦᱟᱣ ᱥᱤᱨᱯᱟᱹ ᱠᱚᱢ ᱧᱟᱢ ᱟᱠᱟᱫᱟ? ᱧᱟᱢ ᱟᱠᱟᱫᱟᱹᱧ᱾ 2006 ᱨᱮ ᱨᱟᱡᱽᱡᱚᱯᱟᱞ ᱮ ᱮᱢᱟᱫᱤᱧ ᱛᱟᱦᱮᱸᱫ ᱵᱷᱟᱜᱮ ᱜᱮ ᱥᱟᱨᱦᱟᱣ ᱫᱚ᱾ ᱦᱳᱭ, ᱟᱞᱮ ᱴᱷᱮᱱ ᱰᱚᱜᱚᱨ ᱢᱮᱱᱟᱜᱼᱟ, 2006 ᱥᱟᱞ ᱨᱮ ᱯᱚᱪᱷᱤᱢ ᱵᱟᱝᱞᱟ ᱥᱚᱨᱠᱟᱨ ᱛᱚᱨᱚᱯ ᱠᱷᱚᱱ ᱥᱟᱨᱦᱟᱣ ᱥᱤᱨᱯᱟᱹᱢ ᱧᱟᱢ ᱟᱠᱟᱫᱟ᱾ ᱞᱟᱞ ᱥᱩᱠᱨᱟᱹ ᱳᱨᱟᱸᱣ ᱥᱤᱨᱯᱟᱹᱢ ᱧᱟᱢ ᱞᱮᱫᱟ᱾ ᱤᱱᱟᱹ ᱛᱟᱭᱚᱢ ᱟᱨ ᱡᱟᱦᱟᱱᱟᱜ ᱥᱤᱨᱯᱟᱹ ᱠᱚ? ᱚᱱᱟᱧ ᱧᱟᱢ ᱟᱠᱟᱫᱟ ᱨᱩᱥᱤᱠᱟ ᱢᱟᱰᱣᱟ ᱠᱷᱚᱱ᱾ ᱨᱩᱥᱤᱠᱟ ᱢᱟᱰᱣᱟ ᱩᱛᱛᱚᱨ ᱯᱟᱲᱟ ᱠᱷᱚᱱ᱾ ᱩᱱ ᱦᱚᱸ ᱚᱸᱰᱮ ᱠᱷᱚᱱ ᱠᱚ ᱥᱟᱨᱦᱟᱣ ᱟᱠᱟᱫ ᱢᱮᱭᱟ᱾ ᱚᱸᱰᱮ ᱢᱟ ᱧᱟᱢ ᱟᱠᱟᱫ ᱥᱟᱹᱨᱤ ᱫᱷᱚᱨᱚᱢ ᱵᱟᱹᱭᱥᱟᱹ ᱦᱩᱜᱽᱞᱤ ᱠᱟᱢᱟᱨ ᱯᱟᱲᱟ ᱠᱷᱚᱱ, ᱚᱸᱰᱮ ᱥᱟᱨᱦᱟᱣ ᱠᱚ ᱮᱢ ᱠᱟᱣᱫᱤᱧᱟ᱾ ᱟᱨ ᱱᱤᱛᱚᱜ ᱞᱳᱠᱚ ᱥᱤᱞᱯᱤ ᱡᱟᱦᱟᱸ ᱠᱚ ᱤᱭᱟᱹᱭᱮᱫᱟ, ᱩᱱᱠᱩ ᱫᱚ ᱥᱚᱨᱠᱟᱨ ᱤᱭᱟᱹ ᱠᱷᱚᱱ, ᱚᱸᱰᱮ ᱦᱚᱸ ᱡᱟᱡᱽᱢᱮᱱ ᱦᱤᱥᱟᱹᱵ ᱛᱮ ᱵᱟᱨ ᱴᱷᱮᱱ ᱠᱚ ᱥᱟᱨᱦᱟᱣ ᱠᱤᱫᱤᱧᱟ᱾ ᱟᱨ ᱡᱟᱡᱽᱢᱮᱱ ᱤᱧ ᱠᱚ ᱦᱚᱦᱚ ᱟᱹᱫᱤᱧ ᱛᱟᱦᱮᱸᱫ᱾ ᱟᱪᱪᱷᱟ, ᱦᱮᱸ᱾ ᱮᱱᱠᱷᱟᱱ ᱟᱢ ᱫᱚ ᱱᱤᱛᱚᱜᱟᱜ ᱡᱟᱦᱟᱸ ᱥᱚᱨᱠᱟᱨᱤ ᱩᱫᱽᱫᱳᱜᱽ ᱛᱮ, ᱥᱚᱨᱠᱟᱨ ᱫᱟᱨᱟᱭ ᱛᱮ ᱡᱟᱦᱟᱸ ᱠᱚ ᱯᱨᱳᱜᱨᱟᱢ ᱦᱩᱭᱩᱜ ᱠᱟᱱ, ᱤᱱᱟᱹ ᱠᱚᱨᱮ ᱟᱢ ᱵᱤᱪᱟᱹᱨᱤᱭᱟᱹ ᱞᱮᱠᱟ ᱛᱮᱦᱚᱸᱢ ᱥᱮᱞᱮᱫᱚᱜ ᱠᱟᱱᱟ᱾ ᱦᱮᱸ, ᱥᱮᱞᱮᱫᱚᱜ ᱟᱨ ᱱᱚᱜᱼᱚᱭ ᱮᱱᱛᱮᱫ ᱥᱚᱨᱠᱟᱨ ᱯᱟᱦᱴᱟ ᱠᱷᱚᱱ ᱥᱟᱨᱦᱟᱣ ᱠᱚ ᱥᱟᱨᱦᱟᱣ ᱟᱠᱟᱫ ᱢᱮᱭᱟ᱾ ᱦᱳᱭ᱾ ᱱᱚᱜᱼᱚ ᱱᱚᱝᱠᱟᱱᱟᱜ ᱡᱚᱠᱷᱚᱱ ᱥᱟᱨᱦᱟᱣ ᱮᱢ ᱧᱟᱢᱟ, ᱥᱟᱨᱦᱟᱣ ᱥᱤᱨᱯᱟᱹ ᱠᱚᱢ ᱟᱛᱟᱝᱟ, ᱩᱱᱫᱚ ᱪᱮᱫ ᱞᱮᱠᱟᱢ ᱵᱩᱡᱷᱟᱹᱣᱟ? ᱪᱮᱫ ᱞᱮᱠᱟᱢ ᱟᱹᱭᱠᱟᱹᱣᱟ? ᱟᱹᱰᱤ ᱠᱩᱥᱤ ᱜᱤᱧ ᱵᱩᱡᱷᱟᱹᱣᱟ᱾ ᱤᱧ ᱢᱟ ᱥᱮᱫᱟᱭ ᱦᱚᱲ ᱠᱟᱹᱱᱟᱹᱧ, ᱚᱞᱚᱜ ᱯᱟᱲᱦᱟᱣ ᱢᱟ ᱮᱢᱚᱱ ᱜᱮ ᱵᱟᱹᱧ ᱵᱟᱰᱟᱭ᱾ ᱱᱮᱜᱼᱮ ᱱᱤᱛᱚᱜ ᱦᱚᱸ, ᱱᱮᱛᱟᱨ ᱦᱚᱸ ᱥᱚᱨᱠᱟᱨ ᱠᱷᱚᱱ ᱱᱩᱠᱩ ᱠᱚ ᱢᱟᱹᱡᱷᱤ ᱠᱚ ᱫᱟᱹᱲᱦᱤ ᱠᱮᱫ ᱠᱚᱣᱟ᱾ ᱚᱸᱰᱮ ᱦᱚᱸ ᱩᱱᱠᱩ ᱢᱚᱱᱛᱨᱤ ᱠᱚ ᱥᱟᱶ ᱫᱩᱲᱩᱵ ᱠᱟᱛᱮ ᱟᱹᱰᱤ ᱢᱟᱨᱟᱝ ᱥᱟᱨᱦᱟᱣ ᱠᱚ ᱮᱢᱟᱫᱤᱧᱟ᱾ ᱵᱷᱟᱜᱮ ᱜᱮ ᱥᱟᱨᱦᱟᱣ ᱫᱚᱧ ᱧᱟᱢ ᱤᱫᱤ ᱟᱠᱟᱫ ᱜᱮᱭᱟ᱾ ᱱᱚᱜᱼᱚᱭ ᱡᱮ ᱱᱩᱱ ᱫᱤᱱ ᱠᱷᱚᱱᱟᱜ ᱟᱢ ᱥᱮᱨᱮᱧ ᱡᱤᱭᱚᱱ ᱟᱢᱟᱜ ᱮᱢ ᱵᱤᱛᱟᱹᱣ ᱟᱹᱜᱩ ᱟᱠᱟᱫᱼᱟ, ᱥᱤᱨᱯᱟᱹ ᱠᱚᱢ ᱧᱟᱢᱮᱫᱼᱟ, ᱢᱮᱱᱠᱷᱟᱱ ᱱᱚᱜᱼᱚ ᱱᱚᱰᱮ ᱦᱤᱡᱩᱜ ᱢᱟᱲᱟᱝ ᱟᱢ ᱛᱚ ᱟᱹᱰᱤ ᱟᱭᱢᱟ ᱛᱚᱦᱚᱫ ᱦᱟᱲᱟᱜ ᱠᱚᱢ ᱧᱟᱢ ᱟᱠᱟᱫᱟ ᱥᱮ ᱵᱟᱢ ᱧᱟᱢ ᱟᱠᱟᱫᱟ? ᱛᱚᱦᱚᱫ ᱦᱟᱲᱟᱜ ᱫᱚ ᱧᱟᱢᱚᱜ ᱜᱮᱭᱟ᱾ ᱠᱩᱞᱦᱤ ᱛᱮᱢ ᱛᱟᱲᱟᱢ ᱞᱮᱠᱷᱟᱱ ᱛᱚᱦᱚᱫ ᱦᱟᱲᱟᱜ ᱫᱚ ᱧᱟᱢᱚᱜ ᱜᱮᱭᱟ, ᱢᱮᱱᱠᱷᱟᱱ ᱛᱚᱦᱚᱫ ᱦᱟᱲᱟᱜ ᱯᱟᱨᱚᱢ ᱠᱟᱛᱮ ᱨᱮᱦᱚᱸ ᱤᱧᱟᱹᱜ ᱡᱟᱦᱟᱸ ᱢᱚᱱᱮ ᱨᱮᱱᱟᱜ ᱟᱥᱟ ᱫᱚ ᱤᱧ ᱫᱩᱧ ᱯᱩᱨᱚᱱ ᱤᱫᱤᱭᱮᱫ ᱜᱮᱭᱟ᱾ ᱫᱤᱥᱚᱢ ᱦᱚᱲ ᱠᱚ ᱫᱩᱞᱟᱹᱲ ᱟᱠᱟᱫ ᱢᱮᱭᱟ ᱥᱮ ᱵᱟᱝ? ᱟᱹᱰᱤ ᱠᱚ ᱫᱩᱞᱟᱹᱲ ᱟᱠᱟᱫᱤᱧᱟ, ᱟᱹᱰᱤ ᱠᱚ ᱫᱩᱞᱟᱹᱲ ᱟᱠᱟᱫᱤᱧᱟ, ᱟᱹᱰᱤ ᱠᱷᱟᱱ ᱟᱹᱰᱤ᱾ ᱥᱩᱫᱷᱩ ᱱᱤᱭᱟᱹ ᱫᱤᱥᱚᱢ ᱨᱮᱱ ᱫᱚ ᱵᱟᱝ, ᱟᱥᱟᱢ, ᱱᱮᱯᱟᱞ, ᱵᱷᱩᱴᱟᱱ, ᱱᱚᱜᱼᱚ ᱱᱚᱣᱟ ᱠᱚᱨᱮ ᱞᱮ ᱧᱟᱯᱟᱢ ᱞᱮᱱᱟ ᱫᱤᱞᱞᱤ ᱨᱮ᱾ ᱩᱱᱠᱩ ᱡᱮ ᱱᱚᱝᱠᱟ ᱠᱚ ᱥᱟᱨᱦᱟᱣ ᱞᱤᱫᱤᱧᱟ, ᱢᱟᱱᱮ ᱤᱧᱟᱹᱜ ᱚᱱᱛᱚᱨᱮ ᱨᱟᱜ ᱮᱫᱟ᱾ ᱟᱹᱵᱤᱱ ᱫᱚᱞᱮ ᱧᱮᱞ ᱟᱠᱟᱫ ᱵᱤᱱᱟ ᱴᱤᱵᱷᱤ ᱨᱮ, ᱛᱮᱦᱮᱧ ᱟᱹᱵᱤᱱ ᱥᱟᱝ ᱞᱮ ᱧᱟᱯᱟᱢ ᱮᱱᱟ᱾ ᱟᱹᱰᱤ ᱨᱟᱹᱥᱠᱟᱹ ᱜᱮ ᱠᱚ ᱵᱩᱡᱷᱟᱹᱣ ᱠᱮᱫᱟ, ᱡᱚᱛᱚ ᱜᱮ ᱟᱭᱳ ᱢᱮᱱᱛᱮ, ᱜᱚᱜᱚ ᱢᱮᱱᱛᱮ, ᱵᱚᱭᱦᱟ ᱢᱮᱱᱛᱮ ᱠᱚ ᱥᱟᱹᱜᱟᱹᱭ ᱜᱚᱫ ᱠᱤᱫᱤᱧᱟ᱾ ᱟᱨ ᱚᱠᱟ ᱠᱚᱨᱮ ᱯᱨᱳᱜᱨᱟᱢ ᱠᱟᱫᱟ? ᱚᱠᱟ ᱚᱠᱟ ᱡᱮᱞᱟ ᱠᱚᱨᱮ, ᱚᱠᱟ ᱚᱠᱟ ᱯᱚᱱᱚᱛ ᱠᱚᱨᱮ? ᱡᱮᱞᱟ ᱠᱚᱫᱚᱧ ᱪᱟᱞᱟᱣ ᱟᱠᱟᱱ ᱜᱮᱭᱟ, ᱢᱟᱱᱮ ᱱᱚᱣᱟ ᱵᱤᱦᱟᱨ ᱠᱚ, ᱩᱲᱤᱥᱥᱟ ᱠᱚ᱾ ᱞᱟᱦᱟ ᱫᱚ ᱟᱞᱮ ᱨᱮᱰᱤᱭᱳ ᱥᱮᱱᱴᱟᱨ ᱨᱮᱱ ᱜᱮᱠᱚ ᱤᱫᱤ ᱵᱟᱲᱟ ᱞᱮ ᱛᱟᱦᱮᱱᱟ᱾ ᱞᱟᱦᱟ ᱫᱚ ᱤᱭᱟᱹ ᱫᱚ ᱵᱟᱝ ᱛᱟᱦᱮᱸ ᱠᱟᱱᱟ᱾ ᱟᱫᱚ ᱵᱤᱦᱟᱨ, ᱩᱲᱤᱥᱥᱟ ᱱᱚᱝᱠᱟ ᱢᱟᱞᱮ ᱫᱟᱬᱟ ᱟᱠᱟᱫ ᱜᱮᱭᱟ᱾ ᱱᱚᱣᱟ ᱦᱩᱜᱽᱞᱤ ᱡᱮᱞᱟ ᱫᱚ ᱢᱟᱱᱮ ᱟᱹᱰᱤ ᱴᱷᱮᱱ ᱜᱮ ᱵᱚᱪᱷᱚᱨ ᱨᱮ ᱯᱩᱱ ᱫᱷᱟᱣ, ᱢᱚᱬᱮ ᱫᱷᱟᱣ ᱱᱚᱝᱠᱟ ᱦᱚᱦᱚ ᱫᱚᱧ ᱧᱟᱢ ᱜᱮᱭᱟ᱾ ᱮᱴᱟᱜ ᱯᱚᱱᱚᱛ ᱨᱮᱢ ᱪᱟᱞᱟᱣ ᱟᱠᱟᱱᱟ? ᱦᱮᱸ, ᱪᱟᱞᱟᱣ ᱟᱠᱟᱱᱟᱹᱧ᱾ ᱡᱮᱞᱮᱠᱟ? ᱤᱫᱤᱧᱟ ᱠᱚ ᱡᱮ ᱚᱸᱰᱮ ᱦᱚᱭᱛᱳ ᱟᱠᱚ ᱡᱟᱛᱨᱟ ᱠᱚ ᱩᱫᱩᱜᱟ, ᱰᱨᱟᱢᱟ ᱠᱚ ᱩᱫᱩᱜᱟ, ᱚᱱᱟ ᱱᱤᱭᱮ ᱛᱮᱠᱚ ᱤᱫᱤᱧᱟ᱾ ᱡᱮ ᱜᱩᱨᱩᱢᱩᱱᱤ ᱴᱩᱰᱩ ᱫᱚᱞᱮ ᱤᱫᱤᱭᱮᱭᱟ, ᱛᱚᱵᱮᱭᱮᱱᱟ ᱟᱞᱮᱨᱮᱱ ᱦᱚᱲ ᱠᱚ ᱦᱩᱭᱩᱜᱼᱟ, ᱱᱚᱜᱼᱚ ᱱᱚᱝᱠᱟ ᱠᱟᱛᱮᱫ ᱫᱚᱠᱚ ᱤᱫᱤᱧ ᱜᱮᱭᱟ ᱜᱚᱴᱟ᱾ ᱱᱤᱝᱠᱟᱹ ᱛᱮᱠᱚ, ᱚᱱᱟ ᱦᱚᱸ ᱟᱫᱚ ᱟᱹᱰᱤ ᱠᱩᱥᱤ ᱜᱮᱛᱚᱧ ᱵᱩᱡᱷᱟᱹᱣᱟ᱾ ᱪᱟᱞᱟᱣ ᱫᱚᱧ ᱪᱟᱞᱟᱣ ᱠᱟᱱᱟ ᱚᱱᱟ ᱡᱷᱟᱲᱠᱷᱚᱸᱰ, ᱥᱤᱝᱵᱷᱩᱢ ᱡᱮᱞᱟ ᱠᱚ, ᱵᱤᱦᱟᱨ ᱠᱚ, ᱵᱤᱦᱟᱨ ᱠᱚᱦᱚᱸ᱾ ᱩᱲᱤᱥᱥᱟ ᱠᱚᱦᱚᱸ᱾ ᱟᱪᱪᱷᱟ, ᱟᱪᱪᱷᱟ᱾ ᱦᱮᱸ, ᱚᱱᱟ ᱠᱚᱨᱮᱧ ᱥᱮᱱ ᱟᱠᱟᱱᱟ᱾ ᱱᱚᱜᱼᱚᱭ ᱡᱮ ᱢᱤᱫᱴᱮᱱ ᱴᱤᱢ, ᱥᱟᱱᱛᱟᱲᱤ ᱥᱮᱨᱮᱧ ᱨᱮᱱᱟᱜ ᱢᱤᱫᱴᱮᱱ ᱴᱤᱢ ᱮᱢ ᱴᱮᱠᱟᱣ ᱫᱚᱦᱚ ᱟᱠᱟᱫᱟ ᱩᱱᱟᱹᱜ ᱫᱤᱱ ᱫᱷᱩᱨᱤᱭᱟᱹ, ᱢᱮᱛᱟᱜ ᱢᱮ, 1975 ᱥᱟᱞ ᱠᱷᱚᱱᱟᱜ᱾ ᱟᱵᱚ ᱫᱚ ᱧᱮᱞᱚᱜᱚᱜᱼᱟ ᱡᱮ ᱢᱤᱫᱴᱮᱱ ᱥᱮᱨᱮᱧ ᱴᱤᱢ ᱦᱩᱭᱩᱜ, ᱪᱟᱦᱮ ᱚᱱᱟ ᱫᱚ ᱮᱱᱮᱡ ᱴᱤᱢ ᱦᱩᱭᱩᱜ, ᱟᱵᱚ ᱫᱚ ᱟᱹᱰᱤ ᱵᱟᱹᱲᱛᱤ ᱫᱤᱱ ᱫᱚ ᱵᱟᱵᱚᱱ ᱴᱤᱠᱟᱹᱣ ᱫᱟᱲᱮᱭᱟᱜᱼᱟ, ᱵᱟᱵᱚᱱ ᱥᱟᱵ ᱫᱚᱦᱚ ᱫᱟᱲᱮᱭᱟᱜᱼᱟ᱾ ᱱᱚᱜᱼᱚᱭ ᱡᱮ ᱱᱚᱜᱼᱚᱭ ᱢᱤᱫ ᱥᱟᱶᱛᱮ ᱴᱤᱢ ᱨᱮᱱ ᱦᱚᱲᱮᱢ ᱥᱟᱵ ᱫᱚᱦᱚ ᱟᱠᱟᱫ ᱠᱚᱫᱚ, ᱦᱳᱭ᱾ ᱱᱚᱜᱼᱚ ᱱᱚᱣᱟ ᱨᱮᱱᱟᱜ ᱢᱟᱱᱛᱟᱨ ᱫᱚ ᱪᱮᱫ ᱠᱟᱱᱟ? ᱚᱠᱟ ᱞᱮᱠᱟᱨᱮ ᱩᱱᱟᱹᱜ ᱫᱤᱱᱮᱢ ᱴᱤᱠᱟᱹᱣ ᱫᱚᱦᱚ ᱫᱟᱲᱮᱭᱟᱜ ᱠᱟᱱᱟ? ᱱᱚᱣᱟ ᱴᱤᱠᱟᱹᱣ ᱫᱚᱦᱚ ᱫᱚ ᱱᱤᱡᱮ ᱴᱷᱮᱱ ᱜᱮ ᱠᱟᱛᱷᱟ ᱠᱟᱱᱟ᱾ ᱱᱤᱡᱮ ᱡᱩᱫᱤ ᱢᱚᱱᱮ ᱨᱮᱱᱟᱜ ᱡᱳᱨ ᱛᱟᱦᱮᱱ ᱛᱟᱢ ᱠᱷᱟᱱ, ᱚᱠᱟ ᱡᱤᱱᱤᱥ ᱤᱧ ᱥᱟᱵ ᱟᱠᱟᱫᱟ, ᱱᱚᱣᱟ ᱡᱤᱱᱤᱥ ᱫᱚ ᱢᱩᱪᱟᱹᱫ ᱫᱷᱟᱹᱨᱤᱡ ᱫᱚᱧ ᱧᱮᱞ ᱜᱮᱭᱟ᱾ ᱱᱚᱜᱼᱚᱭ ᱱᱚᱝᱠᱟ ᱠᱟᱛᱮ ᱜᱤᱧ ᱫᱚᱦᱚ ᱟᱠᱟᱫᱟ ᱮᱠᱷᱚᱱ᱾ ᱡᱚᱛᱚ ᱠᱷᱚᱱ ᱤᱧᱟᱹᱜ ᱡᱤᱣᱤ ᱢᱮᱱᱟᱜᱼᱟ, ᱮᱠᱷᱚᱱᱤᱧ ᱫᱚᱦᱚ ᱤᱫᱤ ᱜᱮ ᱥᱟᱱᱟᱧ ᱠᱟᱱᱟ, ᱟᱨᱤᱧ ᱫᱚᱦᱚ ᱟᱠᱟᱫ ᱜᱮᱭᱟ᱾ ᱟᱢ ᱫᱚ ᱵᱤᱵᱷᱤᱱᱱᱚ ᱵᱷᱤᱱᱟᱹ ᱵᱷᱤᱱᱟᱹ ᱡᱟᱭᱜᱟ ᱠᱚᱨᱮ ᱯᱨᱳᱜᱨᱟᱢ ᱮᱢ ᱪᱟᱞᱟᱣ ᱟᱠᱟᱱ ᱫᱚ, ᱱᱚᱝᱠᱟᱱᱟᱜ ᱡᱟᱦᱟᱱᱟᱜ ᱜᱷᱚᱴᱚᱱ ᱢᱮᱱᱟᱜ ᱛᱟᱢᱟ ᱡᱮ ᱡᱟᱦᱟᱸ ᱫᱚ ᱛᱤᱥ ᱨᱮᱦᱚᱸ ᱵᱟᱢ ᱦᱤᱲᱤᱧ ᱫᱟᱲᱮᱭᱟᱜᱼᱟ? ᱟᱫᱚ ᱢᱚᱱᱮ ᱨᱮᱫᱚ ᱫᱚᱦᱚ ᱛᱮᱜᱮ ᱦᱩᱭᱩᱜᱼᱟ, ᱟᱨ ᱢᱮᱱᱟᱜ ᱦᱚᱸ ᱢᱮᱱᱟᱜ ᱜᱮᱭᱟ᱾ ᱱᱚᱝᱠᱟ ᱦᱚᱭᱛᱳ ᱥᱮᱨᱮᱧ ᱤᱧ ᱪᱟᱞᱟᱣ ᱟᱠᱟᱱᱟ, ᱤᱫᱤ ᱞᱤᱫᱤᱧᱟ ᱠᱚ ᱟᱹᱰᱤ ᱥᱟᱨᱦᱟᱣ ᱠᱟᱛᱮ ᱜᱮ, ᱚᱱᱟ ᱨᱳᱰ ᱪᱚᱱᱫᱨᱚᱠᱚᱱᱟ ᱟᱛᱳ ᱨᱮ᱾ ᱟᱪᱪᱷᱟ, ᱩᱱᱠᱩ 10ᱴᱟ ᱨᱮ ᱟᱬᱜᱚᱱ ᱠᱟᱛᱷᱟ᱾ ᱟᱪᱪᱷᱟ᱾ ᱟᱫᱚ ᱦᱚᱨ ᱨᱮ ᱜᱟᱹᱰᱤ ᱠᱷᱟᱨᱟᱯ ᱮᱱ ᱛᱟᱠᱚᱣᱟ᱾ ᱦᱚᱨ ᱨᱮ ᱜᱟᱹᱰᱤ ᱠᱷᱟᱨᱟᱯ ᱮᱱ ᱠᱷᱟᱱ ᱛᱟᱦᱚᱞᱮ ᱴᱟᱭᱤᱢ ᱨᱮ ᱵᱟᱠᱚ ᱟᱬᱜᱚ ᱫᱟᱲᱮᱭᱟᱜ ᱠᱟᱱᱟ᱾ ᱴᱟᱭᱤᱢ ᱨᱮ ᱢᱟᱱᱮ ᱥᱮᱨᱮᱧ ᱤᱧ ᱵᱟᱠᱚ ᱨᱟᱠᱟᱵ ᱫᱟᱲᱮᱭᱟᱹᱧ ᱠᱟᱱᱟ᱾ ᱦᱚᱨ ᱨᱮᱜᱮ ᱞᱮ ᱫᱮᱨᱤ ᱟᱠᱟᱱᱟ᱾ ᱟᱫᱚ ᱮᱠᱫᱚᱢ ᱚᱱᱟ ᱪᱷᱟᱢᱰᱟ ᱨᱟᱹᱯᱩᱫ ᱠᱚ ᱪᱷᱩᱴᱟᱹᱣ ᱮᱱᱟ᱾ ᱪᱷᱟᱢᱰᱟ ᱨᱟᱹᱯᱩᱫ ᱡᱚᱠᱷᱚᱱ ᱠᱚ ᱪᱷᱩᱴᱟᱹᱣ ᱮᱱᱟ, ᱢᱟᱱᱮ ᱜᱟᱭᱟᱱ ᱫᱚᱞ ᱵᱟᱠᱚ ᱥᱮᱴᱮᱨᱚᱜ ᱠᱟᱱᱟ ᱴᱟᱭᱤᱢ ᱨᱮ᱾ ᱴᱟᱭᱤᱢ ᱨᱮ᱾ ᱟᱫᱚ ᱚᱱᱟ ᱞᱟᱦᱟ ᱨᱮᱜᱮ ᱤᱱᱟᱹ ᱠᱷᱟᱱ ᱤᱧ ᱫᱚᱠᱚ ᱨᱟᱠᱟᱵ ᱜᱚᱫ ᱠᱟᱹᱧ ᱞᱟᱜᱟᱫ᱾ ᱤᱧ ᱫᱚ ᱱᱚᱝᱠᱟ ᱤᱭᱟᱹ ᱛᱟᱦᱮᱸ ᱠᱟᱱ ᱛᱤᱧᱟᱹ, ᱠᱟᱹᱴᱤᱡ ᱪᱟ ᱧᱩ ᱠᱟᱛᱮ ᱪᱷᱟᱲᱟ ᱵᱟᱹᱧ ᱥᱮᱨᱮᱧᱟ᱾ ᱟᱪᱪᱷᱟ᱾ "ᱫᱤᱫᱤ ᱨᱟᱠᱟᱵ ᱢᱮ, ᱫᱤᱫᱤ ᱨᱟᱠᱟᱵ ᱢᱮ", ᱫᱚᱢᱮ ᱠᱚ ᱜᱳᱞ ᱠᱮᱫᱟ᱾ ᱟᱫᱚ ᱤᱧ ᱫᱚ ᱪᱟ ᱠᱟᱹᱴᱤᱡ ᱤᱧ ᱥᱤᱨᱯᱚᱫᱟ, ᱠᱷᱟᱱ ᱟᱫᱚ ᱚᱠᱟᱨᱮ ᱵᱟᱝ, ᱮᱠᱫᱚᱢ ᱨᱟᱠᱟᱵ ᱛᱮᱜᱮ ᱦᱩᱭᱩᱜᱼᱟ, ᱨᱟᱠᱟᱵ ᱛᱮᱜᱮ ᱦᱩᱭᱩᱜᱼᱟ᱾ ᱟᱫᱚ ᱢᱟ ᱫᱟᱹᱲ ᱠᱟᱛᱮ ᱞᱮ ᱨᱟᱠᱟᱵ ᱮᱱᱟ᱾ ᱡᱚᱛᱚ ᱠᱚ ᱛᱤᱸᱜᱩ ᱟᱠᱟᱱᱟ, ᱢᱤᱫ ᱵᱟᱨ ᱢᱟᱫ ᱫᱚᱠᱚ ᱨᱟᱹᱯᱩᱫ ᱵᱟᱲᱟ ᱜᱚᱫ ᱟᱠᱟᱫᱟ᱾ ᱡᱚᱛᱚ ᱤᱭᱟᱹ ᱫᱚᱨᱥᱚᱠ ᱠᱚ ᱛᱤᱸᱜᱩ ᱪᱟᱵᱟᱭᱮᱱᱟ᱾ ᱩᱱ ᱥᱚᱢᱚᱭ ᱟᱫᱚ ᱱᱚᱝᱠᱟ ᱡᱮ ᱥᱮᱨᱮᱧᱤᱧ ᱥᱟᱵ ᱠᱮᱫᱟ, ᱫᱚᱢᱮ ᱤᱭᱟᱹ ᱛᱤᱧ ᱥᱮᱨᱮᱧ ᱠᱮᱫᱟ᱾ ᱢᱤᱫ ᱠᱩᱞᱤ ᱡᱚᱠᱷᱚᱱᱤᱧ ᱥᱮᱨᱮᱧ ᱠᱮᱫᱟ, ᱡᱚᱛᱚ ᱚᱸᱜᱚᱫ ᱠᱚ ᱮᱦᱚᱵ ᱜᱚᱫ ᱠᱮᱫᱟ᱾ ᱡᱚᱠᱷᱚᱱ ᱟᱨ ᱢᱤᱫ ᱠᱩᱨᱤᱧ ᱥᱮᱨᱮᱧ ᱠᱮᱫᱟ, ᱫᱩᱲᱩᱵ ᱪᱟᱵᱟ ᱜᱚᱫ ᱱᱟ ᱠᱚ᱾ ᱚᱱᱟ ᱥᱮᱨᱮᱧ ᱵᱟᱨ ᱯᱚᱞᱚᱴ ᱤᱧ ᱥᱮᱨᱮᱧ ᱠᱮᱫᱟ, ᱛᱟᱨᱯᱚᱨᱮ ᱟᱨᱦᱚᱸ ᱢᱤᱫᱴᱮᱱ ᱤᱧ ᱥᱮᱨᱮᱧ ᱠᱮᱫᱟ, ᱟᱨᱦᱚᱸ ᱢᱤᱫᱴᱮᱱ ᱤᱧ ᱥᱮᱨᱮᱧ ᱠᱮᱫᱟ, ᱯᱩᱱᱭᱟ ᱥᱮᱨᱮᱧ ᱠᱟᱛᱮᱧ ᱩᱰᱩᱝ ᱮᱱᱟ᱾ ᱛᱚᱠᱷᱚᱱ ᱟᱹᱰᱤ ᱡᱳᱨ ᱠᱚ ᱥᱟᱨᱦᱟᱣ ᱠᱤᱫᱤᱧᱟ, ᱞᱟᱹᱭ ᱫᱟᱠᱚ, "ᱵᱟᱵᱟ, ᱱᱩᱠᱩ ᱡᱟᱦᱟᱸᱭ ᱵᱷᱚᱞᱮᱱᱴᱤᱭᱟᱨ ᱠᱚᱠᱚ ᱛᱟᱦᱮᱸ ᱠᱟᱱᱟ, ᱩᱱᱠᱩ ᱦᱚᱸᱠᱚ ᱞᱟᱹᱭ ᱠᱮᱫᱟ, 'ᱵᱟᱵᱟ, ᱫᱤᱫᱤ ᱟᱹᱰᱤ ᱢᱟᱨᱟᱝ ᱮᱢ, ᱢᱟᱱᱮᱢ ᱩᱯᱚᱠᱟᱨ ᱤᱭᱟᱹ ᱠᱮᱫ ᱞᱮᱭᱟ᱾ ᱱᱤᱛᱚᱜ ᱱᱩᱱᱟᱹᱜ ᱡᱤᱱᱤᱥ ᱱᱚᱣᱟ ᱠᱚ ᱫᱷᱚᱨᱟᱣᱟᱜ ᱠᱟᱱ ᱛᱟᱦᱮᱸᱫ, ᱤᱭᱟᱹᱣᱟᱜ ᱠᱟᱱ ᱛᱟᱦᱮᱸᱫ ᱠᱚ.'" ᱢᱟᱱᱮ ᱟᱢᱟᱜ ᱥᱮᱨᱮᱧ ᱛᱮᱜᱮ ᱟᱹᱰᱤ ᱟᱭᱢᱟ ᱚᱜᱷᱚᱴᱚᱱ ᱠᱚ, ᱟᱹᱰᱤ ᱟᱭᱢᱟ ᱵᱤᱯᱚᱫ ᱞᱮᱠᱟᱱᱟᱜ ᱠᱚᱫᱚ ᱴᱮᱠᱟᱣ ᱫᱟᱨᱟᱢ ᱞᱮᱱᱟ᱾ ᱴᱮᱠᱟᱣ ᱫᱟᱨᱟᱢ ᱮᱱᱟ᱾ ᱟᱹᱰᱤ ᱱᱟᱯᱟᱭ ᱠᱟᱛᱷᱟ᱾ ᱢᱚᱱᱮ ᱠᱟᱜ ᱢᱮ, ᱱᱚᱜᱼᱚᱭ ᱡᱮ ᱩᱱᱟᱹᱜ ᱫᱤᱱ ᱠᱷᱚᱱᱮᱢ ᱥᱮᱨᱮᱧ ᱮᱫᱟ, ᱟᱹᱰᱤ ᱡᱟᱭᱜᱟ ᱨᱮᱢ ᱥᱮᱨᱮᱧ ᱟᱠᱟᱫᱟ, ᱚᱠᱟᱴᱟᱜ ᱥᱮᱨᱮᱧ ᱫᱚ ᱟᱢ ᱡᱚᱛᱚ ᱠᱷᱚᱱ ᱵᱟᱹᱲᱛᱤᱢ ᱠᱩᱥᱤᱭᱟᱜᱼᱟ? ᱠᱩᱥᱤᱭᱟᱜ ᱞᱮᱠᱟᱱᱟᱜ ᱫᱚ ᱢᱮᱱᱟᱜ ᱜᱮᱛᱤᱧᱟ᱾ ᱚᱱᱟ ᱥᱮᱨᱮᱧ ᱜᱮ ᱡᱩᱫᱤ ᱢᱤᱫᱴᱮᱱ ᱜᱟᱱ, ᱢᱤᱫ ᱠᱷᱚᱫ ᱜᱟᱱ ᱡᱩᱫᱤ ᱡᱚᱛᱚ ᱦᱚᱲ ᱛᱮᱦᱮᱧ ᱮᱢ ᱥᱮᱨᱮᱧ ᱟᱸᱡᱚᱢ ᱟᱠᱚᱣᱟ᱾ ᱤᱧ ᱫᱚ ᱢᱤᱱᱟᱹᱧᱟ ᱢᱟᱨᱟᱝ ᱚᱲᱟᱜ ᱨᱮ, ᱢᱟᱨᱟᱝ ᱛᱟᱞᱟ ᱚᱲᱟᱜ ᱨᱮ᱾ ᱢᱤᱨᱩ ᱫᱚ ᱢᱮᱱᱟᱭᱟ ᱢᱟᱨᱟᱝ ᱯᱤᱸᱰᱟᱹ ᱨᱮ, ᱢᱟᱨᱟᱝ ᱛᱟᱞᱟ ᱯᱤᱸᱰᱟᱹ ᱨᱮ᱾ ᱤᱧ ᱨᱮᱱ ᱯᱮᱲᱟ ᱠᱚ ᱦᱮᱡ ᱞᱮᱱ ᱠᱷᱟᱱ, ᱢᱤᱨᱩ ᱨᱚᱲ ᱢᱮ, ᱢᱤᱨᱩ ᱫᱩᱲᱩᱵ ᱢᱮᱛᱟ ᱠᱚᱢ᱾ ᱢᱤᱨᱩ ᱞᱚᱴᱟ ᱫᱟᱜ ᱥᱚᱨ ᱟᱠᱚ ᱢᱮ᱾ ᱱᱚᱜᱼᱚᱭ ᱡᱮ ᱥᱮᱨᱮᱧ ᱮᱢ ᱪᱟᱨᱪᱟᱭᱮᱫᱼᱟ, ᱥᱮᱨᱮᱧ ᱟᱨᱴᱤᱥᱴ ᱠᱟᱱᱟᱢ, ᱟᱢ ᱴᱷᱮᱱ ᱫᱚ ᱱᱤᱛᱚᱜᱟᱜ ᱥᱮᱨᱮᱧ ᱵᱟᱵᱚᱫ ᱛᱮᱦᱚᱸ ᱠᱩᱞᱤ ᱡᱚᱝ ᱵᱩᱡᱷᱟᱹᱣ ᱠᱟᱱᱟ᱾ ᱱᱚᱜᱼᱚᱭ ᱡᱮ ᱱᱤᱛᱚᱜᱟᱜ ᱥᱮᱨᱮᱧ, ᱱᱤᱛᱚᱜ ᱚᱠᱟ ᱞᱮᱠᱟᱢ ᱧᱮᱞ ᱮᱫᱟ ᱥᱟᱱᱛᱟᱲᱤ ᱥᱮᱨᱮᱧ ᱨᱮᱱᱟᱜ ᱦᱟᱞᱚᱛ? ᱱᱚᱜᱼᱚᱭ ᱡᱮ ᱱᱤᱛᱚᱜᱟᱜ ᱥᱟᱱᱛᱟᱲᱤ ᱥᱮᱨᱮᱧ, ᱱᱟᱦᱟᱜ ᱥᱮᱨᱮᱧ ᱠᱚ, ᱱᱤᱛᱚᱜ ᱨᱮᱱ ᱯᱤᱲᱦᱤ ᱠᱚ ᱡᱟᱦᱟᱸᱭ ᱠᱚᱠᱚ ᱥᱮᱨᱮᱧᱮᱫ, ᱚᱠᱟ ᱞᱮᱠᱟᱢ ᱧᱮᱞᱮᱫ ᱠᱚᱣᱟ? ᱪᱮᱫ ᱞᱮᱠᱟᱢ ᱟᱹᱭᱠᱟᱹᱣ ᱮᱫᱟ? ᱟᱹᱭᱠᱟᱹᱣ ᱫᱚ ᱟᱫᱚ ᱥᱮᱨᱮᱧ ᱮᱫᱟ ᱠᱚ, ᱥᱮᱨᱮᱧ ᱫᱚ ᱠᱷᱩᱵ ᱫᱚ ᱢᱚᱱᱮ ᱫᱚ ᱵᱟᱝ ᱠᱩᱥᱤᱜ ᱜᱮᱭᱟ᱾ ᱪᱮᱫᱟᱜ ᱵᱟᱢ ᱠᱩᱥᱤᱭᱟᱜ ᱠᱟᱱᱟ? ᱢᱟᱱᱮ ᱫᱚᱝ ᱫᱚ ᱫᱚᱝ ᱞᱮᱠᱟ ᱢᱟ ᱵᱟᱠᱚ ᱮᱱᱮᱡ ᱠᱟᱱᱟ, ᱫᱚᱝ ᱞᱮᱠᱟ ᱫᱚ ᱵᱟᱠᱚ ᱮᱱᱮᱡ ᱠᱟᱱᱟ᱾ ᱥᱮᱫᱟᱭ ᱫᱚ ᱱᱮ ᱡᱷᱤᱠᱟᱹ ᱫᱚᱝ, ᱯᱮ ᱛᱟᱲᱟᱢ ᱫᱚᱝ, ᱰᱟᱦᱟᱨ ᱫᱚᱝ, ᱱᱚᱜᱼᱚ ᱱᱚᱝᱠᱟᱱ ᱫᱚᱝ᱾ ᱟᱨ ᱨᱩ ᱦᱚᱸ ᱱᱚᱝᱠᱟ ᱢᱟᱱᱮ ᱵᱷᱟᱜᱮ ᱵᱩᱡᱷᱟᱹᱜᱼᱟ᱾ ᱵᱟᱠᱚ ᱞᱟᱹᱭ ᱠᱮᱫᱟ, ᱡᱟᱦᱟᱸᱭ ᱵᱟᱝ ᱨᱟᱹᱥᱠᱟᱹ ᱡᱟᱹᱯᱤᱫ ᱟᱠᱟᱫ ᱦᱚᱲ ᱦᱚᱸᱭ ᱫᱟᱹᱲ ᱵᱮᱨᱮᱫ ᱟᱭ, ᱱᱚᱝᱠᱟ᱾ ᱟᱨ ᱱᱮᱛᱟᱨᱟᱜ ᱫᱚ ᱴᱷᱤᱠ ᱜᱮᱭᱟ, ᱟᱹᱰᱤ ᱡᱳᱨ ᱜᱮ ᱡᱷᱟᱱᱟᱠ ᱡᱷᱟᱱᱟᱠ ᱫᱚ ᱥᱟᱰᱮ ᱫᱚ ᱥᱟᱰᱮᱜ ᱠᱟᱱᱟ᱾ ᱠᱷᱟᱱ ᱥᱮᱱ ᱠᱟᱛᱮᱢ ᱧᱮᱞ ᱠᱚᱣᱟ, ᱫᱚᱝ ᱢᱟ ᱵᱟᱠᱚ ᱮᱱᱮᱡ ᱠᱟᱱᱟ, ᱪᱮᱫ ᱪᱚᱠᱚ ᱮᱱᱮᱡ ᱠᱟᱱᱟ᱾ ᱟᱨ ᱴᱟᱢᱟᱠ ᱛᱩᱢᱫᱟᱜ ᱫᱚ ᱛᱤᱱᱟᱹᱜ ᱠᱚ ᱨᱩᱭᱮᱫ ᱵᱟᱠᱚ ᱨᱩᱭᱮᱫ, ᱚᱱᱮ ᱪᱮᱫ ᱠᱚᱪᱚ ᱠᱚ ᱵᱟᱡᱟᱣ ᱮᱫᱟ, ᱚᱱᱟ ᱛᱮᱜᱮ ᱠᱚ ᱮᱱᱮᱡ ᱠᱟᱱᱟ᱾ ᱱᱚᱜᱼᱚᱭ ᱡᱮ ᱠᱮᱥᱮᱴ ᱠᱚᱨᱮ ᱡᱟᱦᱟᱸ ᱠᱚ ᱥᱮᱨᱮᱧ ᱠᱚ ᱱᱟᱦᱟᱜ ᱥᱮᱨᱮᱧ ᱢᱮᱱᱛᱮ ᱪᱟᱞᱟᱜ ᱠᱟᱱ, ᱦᱚᱲ ᱵᱟᱹᱲᱛᱤ ᱠᱚ ᱟᱸᱡᱚᱢᱮᱫ ᱫᱚ, ᱱᱚᱜᱼᱚ ᱱᱚᱣᱟ ᱠᱚ ᱪᱮᱫ ᱞᱮᱠᱟᱢ ᱟᱸᱡᱚᱢ ᱮᱫᱟ? ᱢᱤᱫ ᱵᱟᱨ ᱫᱚ ᱟᱵᱚᱱᱟᱜ ᱠᱟᱹᱴᱤᱡ ᱠᱚ ᱜᱟᱜ ᱛᱚᱨᱟᱭᱮᱫ ᱜᱮᱭᱟ, ᱟᱫᱷᱟᱱ ᱜᱮ ᱠᱟᱹᱴᱤᱡ ᱫᱚ ᱮᱴᱟᱜ ᱰᱟᱦᱟᱨ᱾ ᱨᱟᱦᱟ ᱠᱚ, ᱢᱟᱱᱮ ᱟᱵᱚᱱᱟᱜ ᱟᱹᱫᱤ ᱨᱟᱦᱟ ᱠᱚᱫᱚ ᱵᱟᱠᱚ ᱮᱢ ᱮᱫᱟ ᱛᱚ, ᱮᱴᱟᱜ ᱮᱴᱟᱜ ᱪᱤᱞᱤ ᱠᱚᱣᱟᱜ ᱪᱚᱠᱚ ᱯᱟᱹᱦᱤᱞ ᱠᱟᱛᱮ ᱠᱚ ᱥᱮᱨᱮᱧ ᱮᱫᱟ, ᱱᱚᱜᱼᱚ ᱱᱚᱝᱠᱟ ᱨᱟᱦᱟ᱾ ᱢᱟᱱᱚᱛᱤᱭᱟᱹ ᱴᱩᱰᱩ, ᱱᱚᱜᱼᱚ ᱱᱚᱝᱠᱟ ᱨᱮᱫᱚ ᱟᱵᱚᱣᱟᱜ ᱛᱤᱱᱟᱹᱜ ᱜᱟᱱ ᱵᱟᱹᱲᱤᱡᱚᱜ ᱠᱟᱱᱟ ᱥᱮ ᱵᱩᱜᱤᱜ ᱠᱟᱱᱟ, ᱪᱮᱫ ᱮᱢ ᱢᱚᱱᱮᱭᱟ? ᱤᱧ ᱢᱟᱧ ᱢᱚᱱᱮᱭᱟ ᱟᱹᱰᱤ ᱜᱮ ᱵᱟᱹᱲᱤᱡᱚᱜ ᱠᱟᱱᱟ᱾ ᱟᱵᱚ ᱫᱚ ᱠᱷᱮᱨᱣᱟᱞ ᱦᱚᱲ, ᱟᱵᱚᱱᱟᱜ ᱫᱚ ᱡᱩᱫᱟᱹ ᱜᱮᱭᱟ ᱨᱚᱲ, ᱮᱱᱮᱡ, ᱥᱮᱨᱮᱧ, ᱡᱷᱚᱛᱚ ᱡᱤᱱᱤᱥ ᱜᱮ᱾ ᱟᱨ ᱟᱵᱚᱱᱟᱜ ᱵᱚᱸᱜᱟ ᱵᱩᱨᱩ ᱫᱚ ᱥᱮᱨᱮᱧ ᱨᱮᱜᱮ ᱜᱟᱵᱟᱱ ᱟᱠᱟᱱᱟ ᱟᱵᱚᱱᱟᱜ ᱥᱟᱥᱛᱚᱨ ᱥᱚᱢᱟᱡᱽ ᱫᱚ᱾ ᱟᱫᱚ ᱥᱮᱨᱮᱧ ᱜᱮ ᱡᱩᱫᱤ ᱮᱴᱟᱜ ᱦᱚᱲᱟᱜ ᱮᱢ ᱵᱚᱞᱚ ᱠᱮᱜᱼᱟ ᱨᱟᱦᱟ ᱠᱚᱦᱚᱸ, ᱵᱚᱸᱜᱟ ᱵᱩᱨᱩ ᱫᱚ ᱪᱤᱠᱟᱹᱛᱮ ᱛᱟᱦᱮᱱ ᱛᱟᱢᱟ? ᱪᱮᱫᱟᱜ ᱫᱚᱭ ᱠᱩᱥᱤᱭᱟᱛᱟᱢᱟ? ᱟᱢᱟᱜ ᱩᱭᱦᱟᱹᱨ ᱛᱮ ᱪᱮᱫᱟᱜ ᱱᱚᱝᱠᱟᱜ ᱠᱟᱱᱟ? ᱱᱚᱜᱼᱚᱭ ᱡᱚᱛᱚ ᱵᱷᱤᱝ ᱵᱷᱟᱝᱚᱲᱚᱜ ᱠᱟᱱ ᱫᱚ ᱟᱵᱚᱣᱟᱜ ᱥᱮᱨᱮᱧ ᱟᱠᱷᱲᱟ ᱠᱚ, ᱥᱮᱫᱟᱭ ᱨᱮᱱᱟᱜ ᱞᱟᱭᱼᱞᱟᱠᱪᱟᱨ ᱠᱚ, ᱪᱮᱫᱟᱜ ᱱᱚᱝᱠᱟᱜ ᱠᱟᱱᱟ? ᱪᱮᱫ ᱞᱮᱠᱟᱢ ᱩᱭᱦᱟᱹᱨ ᱵᱷᱟᱵᱽᱱᱟ ᱛᱮ ᱛᱤᱱᱟᱹᱜ ᱜᱟᱱᱮᱢ ᱵᱩᱡᱽ ᱛᱤᱭᱳᱜ ᱟᱠᱟᱫᱟ? ᱟᱫᱚ ᱱᱚᱣᱟ ᱜᱮᱠᱚ ᱠᱩᱥᱤᱭᱟᱜ ᱠᱟᱱ ᱫᱚ, ᱚᱱᱠᱟᱱᱟᱜ ᱜᱮᱠᱚ ᱠᱩᱥᱤᱭᱟᱜ ᱠᱟᱱᱟ ᱛᱚ᱾ ᱵᱟᱝ ᱵᱚᱱ ᱞᱟᱹᱭᱟ, ᱢᱟᱱᱮ ᱵᱟᱹᱲᱤᱡᱟᱜ ᱫᱚ ᱞᱚᱜᱚᱱ ᱛᱮᱜᱮ ᱥᱟᱵᱚᱜᱼᱟ, ᱟᱨ ᱵᱷᱟᱜᱮ ᱡᱤᱱᱤᱥ ᱥᱟᱵ ᱫᱚ ᱠᱚᱥᱴᱚ ᱜᱮ ᱵᱩᱡᱷᱟᱹᱜᱼᱟ᱾ ᱢᱮᱱᱠᱷᱟᱱ ᱠᱚᱥᱴᱚ ᱵᱟᱢ ᱥᱤᱠᱟᱹᱨ ᱞᱮᱠᱷᱟᱱ ᱴᱷᱤᱠ ᱠᱟᱛᱷᱟ ᱨᱮᱫᱚ ᱵᱟᱢ ᱛᱟᱦᱮᱱᱟ᱾ ᱢᱟᱱᱮ ᱠᱚᱥᱴᱚ ᱠᱚ ᱵᱩᱡᱷᱟᱹᱣ ᱫᱟ ᱥᱮᱫᱟᱭ ᱠᱟᱛᱷᱟ ᱥᱟᱵ ᱛᱮᱫᱚ, ᱟᱨ ᱱᱮᱛᱟᱨᱟᱜ ᱫᱚ ᱟᱫᱚ ᱢᱤᱫ ᱜᱷᱟᱹᱲᱤᱡ ᱛᱮ ᱥᱟᱵᱚᱜ ᱠᱟᱱᱟ᱾ ᱟᱢᱟᱜ ᱠᱤ ᱢᱚᱱᱮ ᱦᱩᱭᱩᱜᱼᱟ ᱱᱚᱣᱟ ᱠᱚ ᱴᱤᱠᱟᱹᱣ ᱛᱟᱦᱮᱱᱟ, ᱱᱤᱛᱚᱜᱟᱜ ᱡᱟᱦᱟᱸ ᱪᱟᱞᱟᱜ ᱠᱟᱱ? ᱤᱧ ᱛᱚᱧ ᱢᱚᱱᱮᱭᱮᱫᱟ ᱵᱟᱝ ᱛᱟᱦᱮᱱᱟ ᱢᱚᱱᱮ ᱦᱚᱭ, ᱪᱤᱨᱚᱥᱛᱷᱟᱭ ᱫᱚ᱾ ᱱᱚᱜᱼᱚ ᱱᱚᱣᱟ ᱠᱚᱢ ᱧᱮᱞᱮᱫ ᱫᱚ, ᱱᱚᱜᱼᱚ ᱢᱟᱨᱮ ᱥᱮᱨᱮᱧ ᱠᱟᱹᱨᱤᱜᱚᱞ ᱦᱤᱥᱟᱹᱵ ᱛᱮ, ᱢᱟᱨᱮ ᱥᱮᱨᱮᱧ ᱟᱨᱴᱤᱥᱴ ᱦᱤᱥᱟᱹᱵ ᱛᱮ ᱛᱤᱱᱟᱹᱜ ᱜᱟᱱ ᱵᱷᱟᱵᱽᱱᱟ ᱨᱮᱱᱟᱜ ᱠᱟᱱᱟ ᱟᱢ ᱴᱷᱮᱱ ᱫᱚ? ᱟᱹᱰᱤ ᱵᱷᱟᱵᱽᱱᱟ ᱜᱮ, ᱟᱹᱰᱤ ᱜᱟᱹᱦᱤᱨ ᱨᱮᱱᱟᱜ ᱵᱷᱟᱵᱽᱱᱟ ᱢᱮᱱᱟᱜᱼᱟ᱾ ᱪᱮᱫᱟᱜ ᱵᱟᱝᱢᱟ ᱟᱵᱚᱱᱟᱜ ᱫᱚ ᱟᱫᱚᱜ ᱠᱟᱱ ᱞᱮᱠᱟᱜᱤᱧ ᱵᱩᱡᱷᱟᱹᱣᱮᱫᱼᱟ ᱛᱚ᱾ ᱟᱵᱚᱱᱟᱜ ᱟᱫ ᱞᱮᱠᱷᱟᱱ ᱫᱚ ᱵᱟᱝ ᱵᱷᱟᱜᱮᱜᱼᱟ ᱱᱚᱣᱟ ᱫᱚ᱾ ᱢᱟᱱᱮ ᱮᱴᱟᱜ ᱠᱚᱣᱟᱜ ᱥᱟᱵ ᱠᱚᱫᱚ ᱤᱧ ᱫᱚ ᱠᱩᱥᱤ ᱵᱟᱹᱱᱩᱜ ᱤᱧᱟ᱾ ᱟᱢ ᱫᱚᱢ ᱞᱟᱹᱭᱫᱟ ᱟᱵᱚᱱᱟᱜ ᱛᱟᱦᱮᱱ ᱛᱩᱞᱩᱡ ᱤᱱᱟᱹ ᱠᱚ ᱵᱟᱝ ᱡᱚᱛᱚᱱ ᱡᱚᱜᱟᱣ ᱠᱟᱛᱮ ᱮᱴᱟᱜᱟᱜ ᱰᱟᱹᱨ ᱨᱮ ᱥᱟᱵᱚᱜ ᱫᱚ ᱟᱢ ᱴᱷᱮᱱ ᱫᱚ ᱟᱹᱰᱤ ᱡᱳᱨ ᱢᱤᱫᱴᱮᱱ ᱢᱩᱦᱤᱢ ᱚᱠᱛᱚ ᱥᱮᱴᱮᱨᱚᱜ ᱠᱟᱱ ᱞᱮᱠᱟᱢ ᱵᱩᱡᱷᱟᱹᱣ ᱮᱫᱟ᱾ ᱟᱹᱰᱤ ᱵᱷᱟᱵᱽᱱᱟ ᱨᱮᱱᱟᱜ ᱠᱟᱱᱟ᱾ ᱵᱷᱟᱵᱽᱱᱟ ᱨᱮᱱᱟᱜ ᱠᱟᱛᱷᱟ᱾ ᱮᱱᱠᱷᱟᱱ ᱱᱚᱜᱼᱚᱭ ᱡᱟᱦᱟᱸᱭ ᱟᱯᱮ ᱠᱚ ᱢᱟᱨᱮ ᱦᱚᱲ ᱠᱚ ᱢᱮᱱᱟᱜ ᱯᱮ, ᱟᱯᱮ ᱠᱚᱣᱟᱜ ᱦᱚᱸ ᱡᱟᱹᱱᱤᱡ ᱱᱤᱭᱟᱹ ᱨᱮᱫᱚ ᱟᱹᱰᱤ ᱢᱟᱨᱟᱝ ᱢᱤᱫᱴᱮᱱ ᱫᱟᱭᱤᱛ ᱢᱮᱱᱟᱜ ᱛᱟᱯᱮᱭᱟ᱾ ᱱᱤᱛᱚᱜ ᱥᱮᱨᱮᱧ ᱵᱮᱜᱚᱨ ᱟᱨ ᱪᱮᱫ ᱠᱚᱢ ᱠᱟᱹᱢᱤᱭᱮᱫᱟ? ᱟᱫᱚ ᱥᱮᱨᱮᱧ ᱵᱮᱜᱚᱨ ᱫᱚ ᱪᱮᱫ ᱤᱧ ᱠᱟᱹᱢᱤᱭᱟ? ᱱᱤᱛᱚᱜ ᱫᱚ ᱱᱩᱠᱩ ᱤᱧ ᱦᱚᱸ ᱮᱱᱮᱡ ᱥᱮᱨᱮᱧ ᱫᱚᱞ ᱠᱚᱫᱚᱧ ᱢᱟᱱᱮ ᱛᱮᱭᱟᱨ ᱟᱠᱟᱫ ᱠᱚᱣᱟ᱾ ᱩᱱᱠᱩ ᱮᱱᱮᱡ ᱥᱮᱨᱮᱧ ᱢᱤᱫᱴᱮᱱ ᱜᱨᱩᱯ ᱢᱮᱱᱟᱜᱼᱟ, ᱩᱱᱠᱩᱧ ᱛᱮᱭᱟᱨ ᱟᱠᱟᱫ ᱠᱚᱣᱟ᱾ ᱧᱩᱛᱩᱢ ᱠᱟᱣᱫᱟᱹᱧ ᱚᱱᱟ ᱴᱟᱹᱝᱜᱤᱱ ᱯᱟᱣᱨᱟ᱾ ᱟᱪᱪᱷᱟ᱾ ᱴᱟᱹᱝᱜᱤᱱ ᱯᱟᱣᱨᱟ ᱱᱩᱠᱩ ᱤᱧᱨᱮᱱ ᱜᱨᱩᱯ᱾ ᱟᱫᱚ ᱱᱩᱠᱩ ᱫᱚ ᱟᱢ ᱜᱮᱢ ᱥᱮᱬᱟ ᱟᱠᱟᱫ ᱠᱚᱛᱮ? ᱦᱳᱭ᱾ ᱟᱢ ᱜᱮᱢ ᱛᱮᱭᱟᱨ ᱟᱠᱟᱫ ᱠᱚᱣᱟ? ᱥᱮᱬᱟ ᱟᱠᱟᱫ ᱠᱚᱣᱟᱹᱧ, ᱤᱧ ᱜᱤᱧ ᱛᱮᱭᱟᱨ ᱟᱠᱟᱫ ᱠᱚᱣᱟ᱾ ᱟᱢᱟᱜ ᱜᱨᱩᱯ ᱵᱮᱜᱚᱨ ᱛᱟᱭᱚᱢ ᱫᱟᱨᱟᱢ ᱯᱤᱲᱦᱤ ᱠᱚᱴᱷᱮᱱ ᱟᱢᱟᱜ ᱡᱟᱦᱟᱸ ᱟᱨᱡᱟᱣ ᱟᱠᱟᱫ ᱡᱟᱦᱟᱸ ᱥᱮᱨᱮᱧ ᱨᱮᱱᱟᱜ ᱡᱟᱦᱟᱸ ᱜᱩᱱ ᱠᱚᱛᱟᱢ, ᱵᱤᱨᱫᱟᱹ ᱠᱚᱛᱟᱢ, ᱤᱱᱟᱹ ᱠᱚᱢ ᱮᱢ ᱪᱟᱞ ᱦᱚᱴᱚ ᱠᱟᱜ ᱠᱟᱱᱟ? ᱟᱫᱚ ᱮᱢ ᱪᱟᱞ ᱛᱚᱧ ᱮᱢ ᱪᱟᱞ ᱮᱫᱟ, ᱟᱫᱚ ᱠᱚ ᱱᱩᱠᱩ ᱠᱚ ᱥᱟᱵ ᱫᱚᱦᱚᱭᱟ ᱥᱮ ᱵᱟᱠᱚ ᱥᱟᱵ ᱫᱚᱦᱚᱭᱟ, ᱩᱱᱠᱩ ᱪᱮᱛᱟᱱ ᱨᱮᱜᱮ ᱱᱤᱨᱵᱷᱚᱨ ᱛᱤᱧ ᱵᱷᱚᱨᱥᱟ᱾ ᱡᱟᱦᱟᱸ ᱢᱟᱨᱮ ᱥᱮᱨᱮᱧ ᱠᱚᱢ ᱥᱮᱨᱮᱧ ᱟᱠᱟᱫ ᱫᱚ, ᱚᱱᱟ ᱠᱚ ᱥᱮᱨᱮᱧ ᱛᱩᱢᱟᱹᱞ ᱡᱟᱣᱨᱟ ᱠᱟᱛᱮᱫ, ᱵᱟᱠᱷᱟᱱ ᱚᱞ ᱫᱚᱦᱚ ᱠᱟᱛᱮᱫ, ᱡᱟᱦᱟᱱᱟᱜ ᱯᱩᱛᱷᱤ ᱟᱠᱟᱨ ᱛᱮ ᱩᱪᱷᱟᱹᱱ ᱠᱟᱜ ᱨᱮᱱᱟᱜ ᱢᱚᱱᱥᱩᱵᱟᱹ ᱢᱮᱱᱟᱜ ᱛᱟᱢᱟ? ᱯᱩᱛᱷᱤ ᱛᱚᱧ ᱛᱮᱭᱟᱨ ᱟᱠᱟᱫᱟ᱾ ᱯᱩᱛᱷᱤ ᱫᱚᱢ ᱛᱮᱭᱟᱨ ᱟᱠᱟᱫᱟ? ᱛᱮᱭᱟᱨ ᱟᱠᱟᱫᱟᱹᱧ᱾ ᱟᱪᱪᱷᱟ᱾ ᱚᱱᱟ ᱥᱮᱫᱟᱭ ᱥᱮᱨᱮᱧ ᱢᱮᱱ ᱠᱟᱛᱮ᱾ ᱯᱩᱛᱷᱤ ᱨᱮᱱᱟᱜ ᱧᱩᱛᱩᱢ ᱜᱮ ᱥᱮᱫᱟᱭ ᱥᱮᱨᱮᱧ᱾ ᱥᱮᱫᱟᱭ ᱥᱮᱨᱮᱧ᱾ ᱚᱱᱟ ᱯᱩᱛᱷᱤ ᱫᱚ ᱩᱪᱷᱟᱹᱱ ᱟᱠᱟᱱᱟ? ᱦᱮᱸ, ᱩᱪᱷᱟᱹᱱ ᱟᱠᱟᱱᱟ᱾ ᱟᱹᱰᱤ ᱱᱟᱯᱟᱭ ᱠᱟᱛᱷᱟ᱾ ᱱᱤᱭᱟᱹ ᱵᱮᱜᱚᱨ ᱟᱨ ᱦᱟᱯᱮᱱ ᱟᱨ ᱪᱮᱫ ᱠᱚᱢ ᱠᱟᱹᱢᱤ ᱞᱟᱹᱜᱤᱫᱚᱜ ᱠᱟᱱᱟ? ᱟᱫᱚ ᱛᱤᱱ ᱫᱤᱱᱤᱧ ᱛᱟᱦᱮᱱᱟ, ᱪᱮᱫ ᱠᱚ ᱛᱤᱱᱟᱹᱜ ᱤᱧ ᱠᱟᱹᱢᱤ ᱫᱟᱲᱮᱭᱟᱜᱼᱟ, ᱪᱮᱥᱴᱟᱭ ᱤᱫᱤᱭᱮᱫ ᱜᱤᱭᱟᱹᱧ ᱛᱚ ᱱᱤᱛᱚᱜ ᱫᱷᱟᱹᱨᱤᱡ ᱦᱚᱸ᱾ ᱥᱮᱨᱮᱧ ᱠᱚ, ᱱᱚᱣᱟ ᱠᱚ ᱡᱟᱛᱮ ᱢᱟᱱᱮ ᱱᱩᱠᱩ ᱠᱚᱠᱚ ᱥᱟᱵ ᱫᱚᱦᱚᱭᱟ, ᱱᱩᱠᱩ ᱤᱧ ᱨᱮᱱ ᱫᱚᱞ ᱠᱚᱜᱮ, ᱩᱱᱠᱩ ᱠᱚᱴᱷᱮᱱ ᱜᱤᱧ ᱩᱪᱟᱹᱲ ᱦᱚᱴᱚ ᱠᱟᱜ ᱠᱟᱱᱟ, ᱥᱮ ᱚᱱᱟ ᱵᱳᱭᱤᱧ ᱛᱮᱭᱟᱨ ᱟᱠᱟᱫᱟ, ᱚᱱᱟ ᱵᱳᱭ ᱠᱷᱚᱱ ᱜᱮᱠᱚ ᱧᱟᱢᱟ᱾ ᱟᱫᱚ ᱱᱚᱣᱟ ᱞᱮᱠᱟ ᱛᱮᱜᱮ ᱚᱱᱟ ᱵᱳᱭ ᱨᱮᱜᱮ ᱡᱟᱦᱟᱸ ᱜᱮᱠᱚ ᱤᱭᱟᱹ, ᱟᱫᱚ ᱨᱟᱦᱟ ᱠᱚᱫᱚ ᱠᱚ ᱮᱢ ᱫᱟᱲᱮᱭᱟᱜᱼᱟ ᱥᱮ ᱵᱟᱝ, ᱱᱚᱣᱟ ᱜᱮ ᱤᱧᱟᱹᱜ ᱵᱷᱟᱵᱽᱱᱟ᱾ ᱱᱤᱛᱚᱜ ᱨᱮᱱ ᱦᱟᱯᱮᱱ ᱡᱟᱦᱟᱸᱭ ᱠᱚ ᱟᱨᱴᱤᱥᱴ ᱞᱟᱹᱜᱤᱫᱚᱜ ᱠᱟᱱ ᱫᱚ, ᱡᱟᱦᱟᱸᱭ ᱠᱚ ᱥᱮᱨᱮᱧ ᱠᱚ ᱪᱟᱨᱪᱟ ᱞᱟᱹᱜᱤᱫᱚᱜ ᱠᱟᱱ ᱫᱚ, ᱟᱢ ᱞᱮᱠᱟ ᱠᱚ ᱛᱮᱭᱟᱨ ᱞᱟᱹᱜᱤᱫᱚᱜ ᱠᱟᱱ ᱫᱚ, ᱩᱱᱠᱩ ᱠᱚᱴᱷᱮᱱ ᱟᱢ ᱪᱮᱫ ᱥᱟᱞᱦᱟᱢ ᱮᱢᱟ? ᱟᱢ ᱪᱮᱫ ᱞᱮᱠᱟᱱᱟᱜ ᱫᱤᱥ ᱦᱩᱫᱤᱥ ᱮᱢ ᱫᱚᱦᱚ ᱦᱚᱴᱚ ᱠᱟᱜᱼᱟ ᱩᱱᱠᱩ ᱞᱟᱹᱜᱤᱫ? ᱩᱱᱠᱩ ᱫᱚ ᱱᱤᱭᱟᱹ ᱜᱤᱧ ᱮᱢ ᱦᱚᱴᱚ ᱠᱟᱜᱼᱟ, ᱡᱟᱛᱮ ᱢᱟᱱᱮ ᱟᱵᱚᱱᱟᱜ ᱥᱮᱫᱟᱭᱟᱜ ᱠᱚᱜᱮ ᱠᱚ ᱢᱟᱲᱟᱝ ᱛᱮᱱᱟᱜ ᱠᱚ ᱥᱟᱵ ᱫᱚᱦᱚᱭ ᱢᱟ, ᱚᱱᱟ ᱠᱚᱜᱮ ᱠᱚ ᱞᱩᱛᱩᱨᱟᱜ ᱢᱟ, ᱟᱸᱡᱚᱢ ᱛᱮᱠᱚ ᱢᱚᱱᱮ ᱨᱮᱠᱚ ᱦᱟᱛᱟᱣ ᱢᱟ᱾ ᱮᱠᱮᱱ ᱥᱮᱨᱮᱧ ᱠᱟᱛᱷᱟ ᱛᱮᱫᱚ ᱵᱟᱝ, ᱨᱩ ᱠᱚᱦᱚᱸ, ᱢᱟᱱᱮ ᱡᱷᱚᱛᱚ ᱠᱤᱪᱷᱩ ᱠᱚ ᱚᱱᱟ ᱠᱚ ᱥᱟᱵ ᱫᱚᱦᱚᱭ ᱢᱟ᱾ ᱚᱠᱟ ᱥᱮᱨᱮᱧ ᱨᱮ ᱚᱠᱟ ᱨᱩ, ᱚᱠᱟ ᱞᱮᱠᱟ ᱨᱩ ᱦᱩᱭᱩᱜᱼᱟ ᱥᱮ ᱚᱠᱟ ᱞᱮᱠᱟ ᱥᱮᱨᱮᱧ ᱦᱩᱭᱩᱜᱼᱟ, ᱱᱚᱣᱟ ᱠᱚ ᱡᱩᱫᱤ ᱠᱚ ᱥᱟᱵ ᱫᱚᱦᱚᱭᱟ, ᱛᱟᱦᱚᱞᱮ ᱠᱷᱟᱱ ᱴᱷᱤᱠ ᱜᱮᱠᱚ ᱫᱚᱦᱚ ᱫᱟᱲᱮᱭᱟᱜᱼᱟ, ᱛᱟᱦᱮᱱ ᱛᱟᱵᱚᱱᱟ᱾ ᱟᱹᱰᱤ ᱱᱟᱯᱟᱭ ᱥᱟᱞᱦᱟ ᱟᱨ ᱱᱟᱯᱟᱭ ᱫᱤᱥ ᱦᱩᱫᱤᱥ ᱮᱢ ᱫᱚᱦᱚ ᱦᱚᱴᱚ ᱠᱟᱫᱟ ᱢᱟᱱᱚᱛᱤᱭᱟᱹ ᱠᱩᱞᱩᱢᱩᱱᱤ ᱴᱩᱰᱩ᱾ ᱢᱟᱱᱚᱛᱤᱭᱟᱹ ᱴᱩᱰᱩ, ᱱᱚᱜᱼᱚᱭ ᱥᱟᱱᱛᱟᱲᱤ ᱟᱠᱷᱲᱟ ᱨᱮᱢ ᱥᱮᱴᱮᱨᱮᱱ ᱫᱚ ᱟᱨ ᱟᱢᱟᱜ ᱥᱮᱨᱮᱧ ᱡᱤᱭᱚᱱ ᱵᱟᱵᱚᱫ ᱛᱮ ᱟᱹᱰᱤ ᱟᱭᱢᱟ ᱠᱟᱛᱷᱟᱢ ᱞᱟᱹᱭ ᱥᱟᱸᱜᱮᱣᱟᱫ ᱞᱮ ᱫᱚ, ᱱᱤᱭᱟᱹ ᱠᱷᱟᱹᱛᱤᱨ ᱛᱮ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱢᱟ ᱛᱟᱦᱞᱮ ᱫᱤᱥᱚᱢ ᱦᱚᱲ ᱥᱩᱫᱷᱟᱹᱜ ᱡᱚᱦᱟᱨ᱾ ᱥᱮᱨᱮᱧ ᱜᱟᱭᱱᱟᱦᱟᱨᱤ ᱜᱩᱨᱩᱢᱩᱱᱤ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚ ᱛᱟᱦᱮᱸ ᱠᱟᱱᱟ ᱥᱩᱛᱩᱞᱟᱞ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ